ᱦᱮᱞᱳ, ᱦᱟᱭ ᱜᱟᱛᱮ ᱠᱚ, ᱜᱩᱰ ᱤᱵᱷᱤᱱᱤᱝ, ᱥᱟᱱᱟᱢ ᱠᱚ ᱟᱹᱭᱩᱵ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ ᱛᱟᱵᱚ? ᱟᱨ ᱱᱚᱣᱟ ᱫᱟᱜ ᱡᱟᱹᱯᱩᱫ ᱨᱮ ᱟᱞᱮ ᱫᱚ ᱱᱟᱦᱟᱜ ᱱᱟᱯᱟᱭ ᱨᱮᱜᱮ ᱦᱮᱱᱟᱜ ᱟᱠᱟᱫ ᱞᱮᱭᱟ᱾ ᱟᱨ ᱟᱹᱰᱤ ᱜᱟᱱ ᱡᱟᱭᱜᱟ ᱨᱮ ᱛᱟᱵᱚ ᱱᱤᱭᱟᱹ ᱵᱟᱨᱥᱤᱧ ᱯᱨᱳᱜᱨᱟᱢ ᱠᱮᱱᱥᱮᱞ ᱟᱠᱟᱱᱟ, ᱟᱹᱰᱤ ᱫᱩᱠ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱯᱚᱨᱚᱵᱽ ᱵᱟᱥᱠᱮ ᱠᱟᱛᱮ ᱱᱟᱦᱟᱜ ᱢᱟᱱᱮ ᱮᱱᱡᱚᱭ ᱫᱚ ᱵᱩᱡᱷᱟᱹᱜ ᱠᱟᱱ ᱜᱮᱭᱟ ᱱᱚᱣᱟ ᱫᱟᱜ ᱡᱟᱹᱯᱩᱫ ᱨᱮᱦᱚᱸ, ᱠᱤᱱᱛᱩ ᱟᱯᱮ ᱠᱚ ᱥᱮᱫ ᱮ ᱫᱟᱜᱮᱜᱼᱟ ᱪᱮ ᱵᱟᱝ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱡᱚᱛᱚ ᱠᱷᱚᱱ ᱫᱩᱠ ᱞᱤᱧ ᱵᱩᱡᱷᱟᱹᱣᱟ, ᱪᱮᱫᱟᱜ ᱥᱮ ᱱᱤᱭᱟᱹ ᱫᱷᱟᱣ ᱱᱟᱦᱟᱜ ᱡᱟᱦᱟᱸ ᱛᱤᱱᱟᱹᱜ ᱡᱟᱭᱜᱟ ᱨᱮ ᱯᱨᱳᱜᱨᱟᱢ ᱠᱚ ᱦᱩᱭᱱᱟ, ᱡᱟᱦᱟᱸ ᱪᱮ ᱢᱮᱱ ᱡᱤᱱᱤᱥ ᱦᱩᱭᱩᱜ ᱠᱟᱱᱟ ᱡᱚᱛᱚ ᱠᱷᱚᱱ ᱢᱟᱨᱟᱝ ᱯᱟᱛᱟ ᱡᱟᱦᱟᱸ ᱠᱚ ᱢᱮᱱᱟ, ᱡᱟᱦᱟᱸ ᱪᱮ ᱦᱟᱹᱨᱱᱟᱹ ᱯᱟᱛᱟ, ᱡᱟᱦᱟᱸ ᱪᱮ ᱡᱷᱟᱲᱠᱷᱚᱸᱰ ᱫᱤᱥᱚᱢ ᱨᱮ ᱦᱩᱭᱩᱜᱼᱟ, ᱟᱨ ᱚᱱᱟ ᱡᱟᱭᱜᱟ ᱠᱚᱨᱮ ᱱᱟᱦᱟᱜ ᱵᱟᱵᱚ ᱥᱮᱴᱮᱨ ᱫᱟᱲᱮᱭᱟᱫᱟ᱾ ᱛᱚ ᱜᱟᱯᱟ ᱦᱚᱸ ᱜᱟᱱᱚᱜ ᱜᱮᱭᱟ, ᱢᱮᱭᱟᱝ ᱦᱚᱸ ᱜᱟᱱᱚᱜ ᱜᱮᱭᱟ, ᱛᱚ ᱦᱟᱱᱛᱮ ᱫᱚ ᱱᱟᱦᱟᱜ ᱵᱷᱤᱲ ᱵᱷᱟᱲ ᱪᱟᱵᱟ ᱤᱫᱤᱜᱼᱟ᱾ ᱛᱚ ᱛᱮᱦᱮᱧ ᱛᱟᱦᱮᱸ ᱠᱟᱱᱟ ᱚᱱᱠᱟ ᱫᱚ ᱯᱩᱨᱟᱹ ᱵᱷᱤᱲ ᱵᱷᱟᱲ᱾ ᱟᱨ ᱛᱮᱦᱮᱧ ᱢᱟᱯᱮ ᱵᱟᱰᱟᱭ ᱜᱮᱭᱟ ᱛᱟᱵᱚ, ᱯᱩᱨᱟᱹ ᱜᱚᱴᱟ ᱥᱤᱧ ᱮ ᱫᱟᱜ ᱡᱟᱹᱯᱩᱫ ᱠᱮᱜᱼᱟ, ᱡᱟᱦᱟᱸ ᱪᱮ 12 ᱜᱷᱚᱱᱴᱟ ᱱᱟᱦᱟᱜ ᱫᱟᱜ ᱡᱟᱹᱯᱩᱫ ᱠᱮᱜᱼᱟ᱾ ᱟᱨ ᱱᱤᱛᱚᱜ ᱱᱟᱦᱟᱜ ᱱᱚᱝᱠᱟ ᱨᱤᱢᱤᱞ ᱠᱚᱫᱚ ᱢᱮᱱᱟᱜ ᱜᱮᱭᱟ, ᱯᱮ ᱧᱮᱞ ᱫᱟᱲᱮᱭᱟᱜ ᱠᱟᱱᱟ ᱦᱟᱱᱮ, ᱦᱮᱸ ᱪᱮ? ᱨᱤᱢᱤᱞ ᱠᱚ ᱢᱮᱱᱟᱜ ᱜᱮᱭᱟ᱾ ᱟᱨ ᱱᱤᱛᱚᱜ ᱱᱟᱦᱟᱜ ᱫᱟᱜ ᱮ ᱠᱚᱢ ᱧᱚᱜ ᱟᱠᱟᱜᱼᱟ᱾ ᱛᱚ ᱡᱟᱦᱟᱸ ᱛᱤᱱᱟᱹᱜ ᱡᱟᱭᱜᱟ ᱨᱮ ᱯᱨᱳᱜᱨᱟᱢ ᱠᱚ ᱛᱟᱦᱮᱸᱜᱼᱟ, ᱨᱚᱡᱚ ᱫᱷᱟᱢᱟᱠᱟ, ᱡᱟᱦᱟᱸ ᱪᱮ ᱥᱮᱨᱮᱧ ᱦᱮᱯᱨᱟᱣ, ᱰᱤᱡᱮ ᱞᱟᱜᱽᱬᱮ ᱮᱱᱮᱡ, ᱚᱱᱟ ᱥᱟᱶᱛᱮ ᱞᱟᱜᱽᱬᱮ ᱮᱱᱮᱡ, ᱚᱱᱟ ᱠᱚ ᱠᱮᱱᱥᱮᱞ ᱟᱠᱟᱱᱟ᱾ ᱟᱹᱰᱤ ᱫᱩᱠ ᱨᱮᱭᱟᱜ ᱠᱟᱛᱷᱟ᱾ ᱟᱨ ᱱᱚᱜᱼᱚ ᱱᱚᱝᱠᱟ ᱦᱩᱭ ᱥᱟᱹᱛ ᱦᱚᱪᱚᱭᱮᱫᱼᱟ ᱠᱚ, ᱢᱟᱱᱮ ᱠᱚᱢ ᱥᱚᱢ ᱴᱟᱭᱤᱢ ᱮᱢ ᱠᱟᱛᱮᱫ, ᱡᱟᱦᱟᱸ ᱪᱮ ᱟᱫᱷᱟ ᱧᱤᱫᱟᱹ ᱠᱚᱨᱮ ᱠᱷᱚᱱ, ᱚᱱᱟ ᱥᱟᱶᱛᱮ ᱥᱮᱛᱟᱜ ᱥᱮᱛᱟᱜ ᱦᱚᱸᱠᱚ ᱦᱩᱭ ᱥᱟᱹᱛ ᱦᱚᱪᱚᱭᱮᱫ ᱜᱮᱭᱟ, ᱠᱤᱱᱛᱩ ᱩᱱᱟᱹᱜ ᱜᱮᱫᱟᱨᱤᱝ ᱫᱚ ᱵᱟᱭ ᱦᱩᱭ ᱟᱠᱟᱱᱟ᱾ ᱟᱨ ᱡᱟᱦᱟᱸ ᱠᱚᱨᱮ ᱱᱟᱦᱟᱜ ᱱᱚᱣᱟ ᱨᱚᱡᱚ ᱵᱷᱤᱛᱤᱨ ᱨᱮ, ᱡᱟᱦᱟᱸ ᱪᱮ 14, 15, 16 ᱛᱟᱹᱨᱤᱠᱷ ᱵᱷᱤᱛᱤᱨ ᱨᱮ ᱡᱟᱦᱟᱸ ᱪᱮ ᱛᱟᱦᱮᱸᱭᱟ, ᱚᱱᱟ ᱠᱚᱨᱮ ᱫᱚ ᱯᱩᱨᱟᱹ ᱱᱟᱯᱟᱭ ᱛᱮᱜᱮ ᱦᱩᱭ ᱟᱠᱟᱱᱟ, ᱟᱹᱰᱤ ᱡᱚᱵᱚᱨᱡᱚᱥᱛ ᱦᱩᱭ ᱟᱠᱟᱱᱟ ᱚᱱᱟ ᱠᱚᱨᱮ ᱫᱚ᱾ ᱟᱨ ᱚᱱᱟ ᱯᱚᱨᱮ ᱱᱟᱦᱟᱜ ᱡᱟᱦᱟᱸ ᱛᱤᱱᱟᱹᱜ 16 ᱛᱟᱹᱨᱤᱠᱷ ᱯᱚᱨᱮ ᱱᱟᱦᱟᱜ ᱡᱟᱦᱟᱸ ᱛᱤᱱᱟᱹᱜ ᱯᱨᱳᱜᱨᱟᱢ ᱛᱟᱦᱮᱸᱭᱮᱱᱟ, ᱚᱱᱟ ᱠᱚᱨᱮ ᱫᱚ ᱱᱟᱦᱟᱜ ᱵᱟᱭ ᱦᱩᱭ ᱫᱟᱲᱮ ᱠᱟᱣᱫᱟ ᱩᱱᱟᱹᱜ ᱠᱷᱟᱥ ᱠᱟᱛᱮᱫ᱾ ᱟᱨ ᱢᱮᱱᱟᱜ ᱜᱮᱭᱟ ᱯᱨᱳᱜᱨᱟᱢ ᱫᱚ, ᱠᱤᱱᱛᱩ ᱩᱱᱟᱹᱜ ᱱᱟᱯᱟᱭ ᱵᱟᱭ ᱵᱩᱡᱷᱟᱹᱜ ᱠᱟᱱᱟ ᱚᱱᱟ ᱫᱟᱜ ᱢᱳᱥᱚᱢ ᱛᱮ, ᱢᱟᱱᱮ ᱦᱤᱡᱩᱜ ᱥᱮᱱᱚᱜ ᱟᱹᱰᱤ ᱡᱳᱨ ᱞᱚᱦᱚᱫ ᱠᱟᱱᱟ ᱛᱟᱵᱚ, ᱴᱷᱤᱠ ᱜᱮᱭᱟ᱾ ᱟᱨ ᱛᱮᱦᱮᱧ ᱫᱚ ᱜᱚᱴᱟ ᱥᱤᱧ ᱚᱲᱟᱜ ᱨᱮᱜᱮ ᱦᱮᱱᱟᱜ ᱟᱠᱟᱫ ᱵᱚᱱᱟ᱾ ᱟᱨ ᱪᱮᱫᱟᱜ ᱥᱮ ᱱᱟᱦᱟᱜ ᱱᱤᱛᱚᱜ ᱱᱟᱦᱟᱜ ᱱᱚᱜᱼᱚᱭ ᱥᱠᱩᱞ ᱥᱮᱫ ᱨᱮᱜᱮ ᱦᱮᱱᱟᱜ ᱵᱚᱱᱟ᱾ ᱟᱨ ᱱᱤᱛᱚᱜ ᱢᱟ ᱱᱟᱦᱟᱜ ᱯᱮ ᱵᱟᱲᱟᱭ ᱜᱮᱭᱟ ᱛᱟᱵᱚ, ᱥᱠᱩᱞ ᱠᱚ ᱠᱷᱩᱞᱟᱹᱣ ᱮᱱᱟ ᱛᱮᱦᱮᱧ ᱠᱷᱚᱱ ᱱᱟᱦᱟᱜ᱾ ᱚᱱᱠᱟ ᱫᱚ ᱢᱮᱱ ᱜᱟᱱᱚᱜᱼᱟ, ᱜᱟᱯᱟ ᱠᱷᱚᱱ ᱫᱚ ᱯᱩᱨᱟᱹ ᱜᱮ ᱠᱷᱩᱞᱟᱹᱣ ᱩᱛᱟᱹᱨ ᱜᱮ, 18-19 ᱛᱟᱦᱮᱸ ᱛᱟᱦᱮᱱ, ᱠᱤᱱᱛᱩ ᱜᱟᱯᱟ ᱠᱷᱚᱱ ᱫᱚ ᱯᱩᱨᱟᱹ ᱠᱷᱩᱞᱟᱹᱣ ᱩᱛᱟᱹᱨ ᱜᱮ ᱱᱟᱦᱟᱜ, ᱦᱮᱸ ᱪᱮ᱾ ᱟᱫᱚ ᱛᱤᱱᱟᱹᱜ ᱜᱟᱱ ᱪᱮᱫ ᱞᱮᱠᱟ ᱱᱟᱦᱟᱜ ᱜᱤᱫᱽᱨᱟᱹ ᱠᱚᱠᱚ ᱦᱤᱡᱩᱜ ᱠᱟᱱᱟ ᱥᱮ ᱵᱟᱝᱟ, ᱟᱫᱚ ᱥᱠᱩᱞ ᱨᱮᱜᱮ ᱱᱟᱦᱟᱜ ᱦᱮᱱᱟᱜ ᱟᱠᱟᱫ ᱵᱚᱱᱟ᱾ ᱛᱚ ᱱᱚᱜᱼᱚ ᱱᱚᱝᱠᱟ ᱨᱤᱢᱤᱞ ᱯᱟᱜᱚ ᱫᱟᱜ ᱡᱟᱹᱯᱩᱫ ᱠᱚᱛᱮ ᱜᱮ ᱱᱟᱦᱟᱜ ᱪᱮᱫ ᱞᱮᱠᱟ ᱟᱨᱦᱚᱸ ᱡᱩᱫᱤ ᱪᱷᱩᱴᱤ ᱠᱚ ᱵᱟᱲᱦᱟᱜ ᱠᱟᱱᱟ ᱪᱮ ᱱᱟᱦᱟᱜ ᱚᱱᱟ ᱫᱤᱱ ᱨᱮᱜᱮ ᱱᱟᱦᱟᱜ ᱠᱷᱩᱞᱟᱹᱜ ᱠᱟᱱᱟ, ᱚᱱᱟ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱴᱷᱤᱠ ᱜᱮᱭᱟ, ᱡᱟᱦᱟᱸᱭ ᱠᱚᱨᱮᱱ ᱡᱩᱫᱤ ᱱᱚᱣᱟ ᱵᱷᱤᱛᱟᱹᱨ ᱨᱮ ᱫᱚ ᱦᱳᱥᱴᱮᱞ ᱨᱮᱯᱮ ᱚᱞᱚᱜ ᱠᱟᱱᱟ ᱛᱟᱵᱚ ᱜᱤᱫᱽᱨᱟᱹ ᱠᱚ, ᱛᱚ ᱠᱚᱱᱴᱟᱠᱴ ᱫᱚᱦᱚᱭ ᱢᱟ᱾ ᱟᱹᱞᱤᱧᱟᱜ ᱱᱚᱢᱵᱚᱨ ᱠᱚ ᱡᱟᱦᱟᱸᱭ ᱠᱚᱴᱷᱮᱱ ᱢᱮᱱᱟᱜᱼᱟ, ᱠᱚᱞ ᱢᱟ ᱛᱟᱵᱚ, ᱴᱷᱤᱠ ᱜᱮᱭᱟ᱾ ᱟᱨ ᱠᱩᱞᱤ ᱞᱤᱧ ᱢᱟ, ᱟᱨ ᱵᱷᱤᱰᱤᱭᱳ ᱢᱟᱫᱽᱫᱷᱚᱢ ᱛᱮ ᱱᱟᱦᱟᱜ ᱞᱤᱧ ᱞᱟᱹᱭ ᱟᱯᱮ ᱜᱮᱭᱟ ᱛᱤᱱᱟᱹᱜ ᱜᱤᱫᱽᱨᱟᱹ ᱚᱠᱟ ᱦᱤᱞᱳᱜ ᱠᱚᱠᱚ ᱦᱤᱡᱩᱜ ᱠᱟᱱᱟ, ᱪᱮᱫ ᱞᱮᱠᱟ ᱱᱟᱦᱟᱜ ᱜᱟᱨᱰᱤᱭᱟᱱ ᱠᱚᱠᱚ ᱟᱹᱜᱩ ᱥᱮᱴᱮᱨ ᱠᱚᱣᱟ᱾ ᱟᱨ ᱚᱱᱠᱟ ᱚᱠᱚᱭ ᱠᱚᱨᱮᱱ ᱜᱟᱨᱰᱤᱭᱟᱱ ᱱᱟᱦᱟᱜ ᱯᱷᱳᱱ ᱢᱟ ᱱᱟᱦᱟᱜ ᱟᱹᱣᱨᱤ ᱠᱚ ᱯᱷᱳᱱᱟ, ᱢᱤᱫ ᱵᱟᱨᱭᱟ ᱜᱟᱨᱰᱤᱭᱟᱱ ᱠᱚ ᱯᱷᱳᱱ ᱵᱟᱲᱟ ᱟᱠᱟᱫᱼᱟ᱾ ᱛᱚ ᱠᱩᱞᱤ ᱞᱤᱧᱟ ᱠᱚ ᱜᱤᱫᱽᱨᱟᱹ ᱠᱚ ᱟᱹᱜᱩ ᱠᱮᱫ ᱠᱚᱣᱟ ᱪᱮ ᱵᱟᱝ, ᱛᱚ ᱚᱱᱠᱟ ᱫᱚ ᱱᱟᱦᱟᱜ ᱟᱹᱣᱨᱤ ᱠᱚ ᱥᱮᱴᱮᱨ ᱠᱚᱣᱟ ᱛᱟᱵᱚ, ᱴᱷᱤᱠ ᱜᱮᱭᱟ᱾ ᱟᱨ ᱜᱟᱯᱟ ᱠᱷᱚᱱ ᱜᱮ ᱱᱟᱦᱟᱜ ᱠᱷᱩᱞᱟᱹᱜ ᱠᱟᱱᱟ᱾ ᱟᱨ ᱴᱷᱤᱠ ᱜᱮᱭᱟ, ᱱᱚᱝᱠᱟ ᱫᱟᱜ ᱡᱟᱹᱯᱩᱫ ᱛᱮ ᱱᱟᱦᱟᱜ ᱪᱮᱫ ᱞᱮᱠᱟ ᱜᱤᱫᱽᱨᱟᱹ ᱠᱚᱠᱚ ᱦᱤᱡᱩᱜ ᱠᱟᱱᱟ ᱪᱮ ᱵᱟᱝ, ᱚᱱᱟ ᱫᱚ ᱱᱟᱦᱟᱜ ᱵᱟᱹᱞᱤᱧ ᱞᱟᱹᱭ ᱫᱟᱲᱮᱭᱟᱜ ᱠᱟᱱᱟ᱾ ᱛᱚ ᱛᱤᱱᱟᱹᱜ ᱛᱟᱹᱨᱤᱠᱷ ᱱᱟᱦᱟᱜ ᱜᱤᱫᱽᱨᱟᱹ ᱠᱚ ᱱᱟᱦᱟᱜ ᱠᱚ ᱦᱤᱡᱩᱜ ᱠᱟᱱᱟ ᱦᱳᱥᱴᱮᱞ, ᱛᱚ ᱚᱱᱟ ᱫᱚ ᱱᱟᱦᱟᱜ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱵᱤᱱ, ᱵᱷᱤᱰᱤᱭᱳ ᱢᱟᱫᱽᱫᱷᱚᱢ ᱛᱮ ᱱᱟᱦᱟᱜ ᱞᱤᱧ ᱞᱟᱹᱭ ᱥᱚᱫᱚᱨ ᱟᱵᱚᱱᱟ, ᱴᱷᱤᱠ ᱜᱮᱭᱟ᱾ ᱛᱚ ᱱᱚᱜᱼᱚ ᱱᱚᱝᱠᱟ ᱫᱟᱜ ᱡᱟᱹᱯᱩᱫ ᱨᱮ ᱚᱲᱟᱜ ᱨᱮᱜᱮ ᱱᱟᱦᱟᱜ ᱱᱤᱭᱟᱹ ᱵᱟᱨᱥᱤᱧ ᱫᱚ ᱦᱮᱱᱟᱜ ᱵᱚᱱᱟ᱾ ᱟᱨ ᱚᱠᱚᱭ ᱠᱚ ᱚᱠᱟ ᱠᱚᱨᱮ ᱦᱮᱱᱟᱜ ᱯᱮᱭᱟ ᱛᱟᱵᱚ, ᱱᱤᱡᱮᱨᱟᱜ ᱯᱷᱮᱢᱤᱞᱤ ᱛᱮ ᱥᱮᱴᱮᱨᱚᱜ ᱢᱟ᱾ ᱡᱟᱦᱟᱸ ᱠᱚᱨᱮ ᱡᱩᱫᱤ ᱰᱷᱟᱠᱮ ᱟᱠᱟᱱᱟ ᱯᱮ, ᱢᱟᱱᱮ ᱟᱛᱨᱟ ᱠᱚᱨᱮ ᱦᱮᱱᱟᱜ ᱯᱮᱭᱟ, ᱡᱟᱦᱟᱸ ᱠᱚᱨᱮ ᱯᱮ ᱥᱮᱱ ᱟᱠᱟᱱᱟ, ᱢᱚᱱᱮ ᱠᱚᱨᱮ ᱡᱟᱣ ᱠᱚᱴᱚᱠ ᱵᱷᱩᱵᱽᱱᱮᱥᱚᱨ ᱠᱷᱚᱱ ᱡᱩᱫᱤ ᱯᱮ ᱦᱤᱡᱩᱜ ᱠᱟᱱᱟ, ᱡᱟᱦᱟᱸ ᱟᱹᱛᱩ ᱠᱚᱨᱮ ᱦᱮᱱᱟᱜ ᱯᱮᱭᱟ, ᱡᱩᱫᱤ ᱫᱟᱜ ᱢᱳᱥᱚᱢ ᱛᱮ, ᱛᱚ ᱥᱮᱴᱮᱨᱚᱜ ᱢᱟ ᱱᱤᱦᱟᱹᱛᱤ᱾ ᱪᱮᱫ ᱞᱮᱠᱟᱨᱮ ᱱᱤᱭᱟᱹ ᱵᱟᱨᱥᱤᱧ ᱱᱟᱦᱟᱜ ᱯᱩᱨᱟᱹ ᱜᱮ ᱡᱟᱹᱯᱩᱫ ᱫᱚ ᱢᱮᱱᱟᱜᱼᱟ ᱛᱟᱵᱚ, ᱡᱟᱦᱟᱸ ᱪᱮ ᱥᱟᱭᱠᱞᱚᱱ ᱞᱮᱠᱟ ᱢᱮᱱᱟᱜᱼᱟ ᱱᱟᱦᱟᱜ᱾ ᱟᱨ ᱱᱚᱣᱟ ᱢᱚᱴᱟᱢᱩᱴᱤ ᱱᱟᱦᱟᱜ ᱢᱮᱱᱟᱜᱼᱟ ᱡᱟᱹᱯᱩᱫ ᱛᱟᱵᱚ, ᱥᱳᱢᱵᱟᱨ ᱨᱚᱵᱤᱵᱟᱨ ᱫᱷᱟᱹᱨᱤᱡ ᱱᱤᱦᱟᱹᱛᱤ ᱫᱟᱜ ᱜᱮᱭᱟ ᱱᱟᱦᱟᱜ᱾ ᱟᱨ ᱚᱱᱟ ᱦᱤᱥᱟᱹᱵ ᱛᱮᱜᱮ ᱱᱟᱦᱟᱜ ᱱᱚᱣᱟ ᱵᱷᱤᱰᱤᱭᱳ ᱨᱮᱞᱤᱧ ᱞᱟᱹᱭ ᱥᱚᱫᱚᱨ ᱟᱵᱚᱱ ᱠᱟᱱᱟ, ᱡᱟᱦᱟᱸ ᱪᱮ ᱱᱤᱛᱚᱜ ᱫᱚ ᱱᱟᱦᱟᱜ ᱨᱤᱢᱤᱞ ᱫᱚ ᱯᱩᱨᱟᱹ ᱜᱮ ᱢᱮᱱᱟᱜᱼᱟ᱾ ᱟᱨ ᱚᱱᱠᱟ ᱯᱷᱟᱫᱟ ᱞᱮᱠᱟ ᱫᱚ ᱱᱟᱦᱟᱜ ᱵᱟᱭ ᱵᱩᱡᱷᱟᱹᱜ ᱠᱟᱱᱟ᱾ ᱟᱨ ᱱᱤᱛᱚᱜ ᱢᱟ ᱱᱟᱦᱟᱜ ᱥᱤᱭᱳᱜ ᱫᱤᱱ ᱥᱮᱴᱮᱨ ᱟᱠᱟᱱ ᱜᱮᱭᱟ, ᱪᱟᱥᱚᱜ ᱫᱤᱱ ᱥᱮᱴᱮᱨ ᱟᱠᱟᱱᱟ, ᱦᱩᱲᱩ ᱠᱚᱫᱚ ᱱᱟᱦᱟᱜ ᱟᱹᱣᱨᱤ ᱞᱮ ᱮᱨᱟ ᱛᱟᱵᱚ, ᱴᱷᱤᱠ ᱜᱮᱭᱟ, ᱛᱚᱲᱟ ᱦᱚᱸ ᱟᱹᱣᱨᱤ ᱞᱮ ᱛᱚᱲᱟᱭᱟ᱾ ᱛᱚ ᱱᱚᱣᱟ ᱫᱟᱜ ᱡᱟᱹᱯᱩᱫ ᱛᱮᱜᱮ ᱱᱟᱦᱟᱜ ᱯᱩᱨᱟᱹᱭ ᱵᱚᱱᱫ ᱟᱠᱟᱫ, ᱪᱮᱫᱟᱜ ᱥᱮ ᱯᱟᱨᱟᱵᱽ ᱵᱟᱥᱠᱮ ᱠᱟᱛᱷᱟ ᱠᱟᱱᱟ᱾ ᱱᱤᱛᱚᱜ ᱢᱟ ᱱᱟᱦᱟᱜ ᱯᱩᱨᱟᱹ ᱨᱟᱹᱥᱠᱟᱹ ᱨᱟᱹᱥᱠᱤ ᱥᱮᱴᱮᱨᱚᱜ ᱠᱟᱱᱟ, ᱡᱟᱦᱟᱸ ᱪᱮ ᱟᱨᱦᱚᱸ ᱢᱤᱫᱴᱟᱝ ᱯᱟᱛᱟ, ᱡᱟᱦᱟᱸ ᱪᱮ ᱱᱟᱦᱟᱜ ᱫᱤᱠᱩ ᱠᱚᱣᱟᱜ ᱠᱟᱱᱟ ᱚᱱᱟ ᱫᱚ, ᱡᱟᱦᱟᱸ ᱪᱮ ᱨᱚᱛᱷᱚ ᱡᱟᱛᱨᱟ ᱥᱮᱴᱮᱨᱚᱜ ᱠᱟᱱᱟ ᱛᱟᱵᱚ, ᱴᱷᱤᱠ ᱜᱮᱭᱟ᱾ ᱟᱨ ᱟᱞᱮ ᱥᱩᱨ ᱢᱟ ᱱᱟᱦᱟᱜ ᱯᱮ ᱵᱟᱲᱟᱭ ᱜᱮᱭᱟ, ᱨᱟᱭᱨᱚᱝᱯᱩᱨ ᱦᱩᱭᱩᱜᱼᱟ᱾ ᱟᱨ ᱚᱱᱟ ᱢᱟ ᱱᱟᱦᱟᱜ ᱯᱮ ᱵᱟᱲᱟᱭ ᱜᱮᱭᱟ, 21 ᱛᱟᱹᱨᱤᱠᱷ ᱠᱷᱚᱱ ᱦᱩᱭᱩᱜ ᱠᱟᱱᱟ ᱱᱟᱦᱟᱜ ᱨᱚᱛᱷᱚ ᱡᱟᱛᱨᱟ᱾ ᱛᱚ ᱴᱷᱤᱠ ᱜᱮᱭᱟ, ᱱᱤᱛᱚᱜ ᱫᱚ ᱱᱟᱦᱟᱜ ᱢᱳᱥᱚᱢ ᱚᱱᱟ ᱠᱟᱱ ᱜᱮᱭᱟ, ᱡᱟᱦᱟᱸ ᱪᱮ ᱫᱟᱜ ᱢᱳᱥᱚᱢ ᱠᱟᱱᱟ᱾ ᱱᱚᱣᱟ ᱨᱚᱛᱷᱚ ᱨᱮᱫᱚ ᱱᱟᱦᱟᱜ ᱫᱟᱜ ᱮ ᱧᱩᱨ ᱵᱟᱲᱟᱭ ᱜᱮᱭᱟ ᱛᱟᱵᱚ ᱨᱚᱛᱷᱚ ᱨᱮᱫᱚ᱾ ᱛᱚ ᱱᱚᱜᱼᱚ ᱱᱚᱝᱠᱟ ᱠᱟᱹᱢᱤ ᱠᱚᱫᱚ ᱱᱟᱦᱟᱜ ᱡᱟᱹᱥᱛᱤ ᱪᱮᱫ ᱦᱚᱸ ᱵᱟᱭ ᱜᱟᱱᱚᱜ ᱠᱟᱱᱟ᱾ ᱛᱚ ᱱᱚᱜᱼᱚ ᱱᱚᱝᱠᱟ ᱱᱟᱦᱟᱜ ᱦᱮᱱᱟᱜ ᱟᱠᱟᱫ ᱵᱚᱱᱟ ᱟᱵᱚ ᱫᱚ ᱟᱹᱛᱩ ᱫᱤᱥᱚᱢ ᱨᱮᱜᱮ, ᱚᱲᱟᱜ ᱠᱚᱨᱮ ᱜᱮ ᱱᱟᱦᱟᱜ ᱦᱮᱱᱟᱜ ᱵᱚᱱᱟ᱾ ᱛᱮᱦᱮᱧ ᱫᱚ ᱚᱠᱟ ᱥᱮᱫ ᱦᱚᱸ ᱵᱟᱵᱚ ᱥᱮᱴᱮᱨ ᱟᱠᱟᱱᱟ᱾ ᱟᱨ ᱯᱨᱳᱜᱨᱟᱢ ᱢᱟ ᱟᱹᱰᱤ ᱟᱭᱢᱟ ᱡᱟᱭᱜᱟ ᱨᱮᱜᱮ ᱦᱩᱭᱱᱟ, ᱠᱤᱱᱛᱩ ᱱᱚᱣᱟ ᱫᱟᱜ ᱢᱳᱥᱚᱢ ᱛᱮ ᱤᱱᱴᱟᱨᱮᱥᱴ ᱵᱟᱭ ᱵᱩᱡᱷᱟᱹᱜ ᱠᱟᱱᱟ᱾ ᱛᱚ ᱚᱱᱟ ᱦᱤᱥᱟᱹᱵ ᱛᱮ ᱱᱟᱦᱟᱜ ᱡᱟᱹᱥᱛᱤ ᱚᱱᱟ ᱠᱚᱨᱮᱱᱟᱜ ᱵᱞᱚᱜ ᱫᱚ ᱱᱟᱦᱟᱜ ᱵᱟᱹᱞᱤᱧ ᱟᱹᱜᱩ ᱟᱯᱮ ᱠᱟᱱᱟ᱾ ᱛᱚ ᱴᱷᱤᱠ ᱜᱮᱭᱟ, ᱛᱮᱦᱮᱧ ᱫᱚ ᱱᱚᱜᱼᱚ ᱱᱚᱝᱠᱟ᱾ ᱟᱨ ᱪᱮᱫ ᱞᱮᱠᱟ ᱟᱯᱮ ᱥᱮᱱ ᱧᱩᱨᱮᱜᱼᱟ ᱪᱮ ᱵᱟᱝ, ᱚᱠᱟ ᱠᱚ ᱥᱮᱱ ᱧᱩᱨᱮᱜᱼᱟ ᱪᱮ ᱵᱟᱝ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱥᱩᱨ ᱥᱩᱯᱩᱨ ᱡᱟᱦᱟᱸ ᱠᱚᱨᱮ ᱱᱟᱦᱟᱜ ᱱᱚᱜᱼᱚ ᱱᱚᱝᱠᱟ ᱮᱴᱠᱮᱴᱚᱬᱮ ᱠᱚ ᱦᱩᱭᱩᱜ ᱠᱟᱱᱟ, ᱢᱟᱱᱮ ᱫᱚ ᱡᱟᱦᱟᱸ ᱪᱮ ᱮᱠᱥᱤᱰᱮᱱᱴ, ᱚᱱᱟ ᱥᱟᱶᱛᱮ ᱠᱚᱨᱮᱱᱴ ᱠᱚ ᱱᱚᱝᱠᱟ ᱛᱚᱯᱟᱣ ᱠᱟᱱᱟ, ᱛᱟᱨ ᱠᱚ ᱛᱚᱯᱟᱣ ᱠᱟᱱᱟ, ᱞᱟᱭᱤᱱ ᱠᱚ ᱚᱠᱟ ᱚᱠᱟ ᱟᱹᱛᱩ ᱠᱚᱨᱮ ᱪᱚ ᱵᱟᱭ ᱛᱟᱦᱮᱱ ᱠᱟᱱᱟ, ᱚᱠᱟ ᱠᱚᱨᱮ ᱪᱚ ᱫᱟᱨᱮ ᱠᱚᱦᱚᱸ ᱵᱷᱤᱸᱫᱟᱹᱲᱚᱜ ᱠᱟᱱ ᱜᱮᱭᱟ ᱨᱟᱥᱛᱟ ᱠᱚᱨᱮ᱾ ᱛᱚ ᱱᱚᱣᱟ ᱠᱚ ᱥᱟᱵᱫᱷᱟᱱ ᱛᱮ ᱦᱤᱡᱩᱜ ᱥᱮᱱᱚᱜ ᱢᱟ, ᱧᱤᱫᱟᱹ ᱧᱩᱛᱟᱹ ᱠᱟᱛᱷᱟ ᱠᱟᱱᱟ, ᱪᱮᱫᱟᱜ ᱥᱮ ᱢᱮᱱ ᱛᱟᱨ ᱠᱚ ᱡᱩᱫᱤ ᱛᱚᱯᱟᱜ ᱠᱚᱜᱼᱟ, ᱨᱟᱥᱛᱟ ᱟᱲᱮ ᱠᱚᱨᱮ ᱧᱩᱨ ᱠᱚᱜᱼᱟ, ᱛᱚ ᱚᱱᱟ ᱠᱚ ᱱᱚᱡᱚᱨ ᱧᱚᱜ ᱠᱟᱛᱮᱱ ᱦᱤᱡᱩᱜ ᱥᱮᱱᱚᱜ ᱢᱟ ᱛᱟᱵᱚ, ᱦᱮᱸ ᱪᱮ? ᱟᱨ ᱵᱟᱠᱷᱟᱱ ᱫᱚ ᱟᱹᱰᱤ ᱢᱟᱨᱟᱝ ᱫᱩᱨᱜᱷᱚᱴᱚᱱᱟ ᱦᱩᱭ ᱫᱟᱲᱮᱭᱟᱜᱼᱟ ᱢᱟᱲᱟᱝ ᱥᱮᱱ᱾ ᱛᱚ ᱱᱟᱥᱮᱱᱟᱜ ᱱᱚᱣᱟ ᱠᱚ ᱟᱞᱟᱨᱴᱢᱮᱱᱴ ᱞᱤᱧ ᱮᱢ ᱧᱚᱜ ᱟᱵᱚᱱ ᱠᱟᱱᱟ᱾ ᱟᱨ ᱚᱱᱟ ᱥᱟᱶ ᱥᱟᱶᱛᱮ ᱜᱟᱛᱮ ᱠᱚ, ᱟᱨ ᱦᱟᱸᱜ ᱡᱟᱦᱟᱸ ᱠᱚᱨᱮ ᱛᱟᱵᱚ ᱰᱩᱝᱨᱤ ᱠᱚ ᱵᱩᱨᱩ ᱠᱚ ᱮᱨᱤᱭᱟ ᱢᱮᱱᱟᱜᱼᱟ, ᱟᱨ ᱚᱱᱟ ᱥᱟᱶ ᱥᱟᱶᱛᱮ ᱚᱱᱠᱟ ᱢᱟ ᱱᱟᱦᱟᱜ ᱜᱚᱴᱟ ᱜᱮ ᱢᱮᱱᱟᱜ ᱜᱮᱭᱟ, ᱟᱞᱮ ᱥᱮᱫ ᱦᱚᱸ ᱢᱮᱱᱟᱜ ᱜᱮᱭᱟ, ᱛᱚ ᱟᱯᱮ ᱠᱚ ᱥᱮᱫ ᱦᱚᱸ ᱢᱮᱱᱟᱜ ᱠᱷᱟᱱ ᱫᱚ ᱞᱟᱹᱭ ᱢᱟ᱾ ᱪᱮᱫᱟᱜ ᱥᱮ ᱚᱱᱟ ᱠᱟᱛᱷᱟ ᱞᱤᱧ ᱢᱮᱱᱮᱫᱼᱟ, ᱱᱤᱛᱚᱜ ᱱᱟᱦᱟᱜ ᱛᱟᱵᱚ ᱫᱟᱜ ᱫᱤᱱ ᱨᱮ ᱵᱤᱧ ᱠᱤᱫᱤᱧ ᱠᱚ ᱟᱹᱰᱤ ᱡᱳᱨ ᱠᱚ ᱚᱰᱚᱠᱚᱜ ᱠᱟᱱᱟ, ᱴᱷᱤᱠ ᱜᱮᱭᱟ᱾ ᱛᱚ ᱱᱚᱣᱟ ᱠᱷᱚᱱ ᱦᱚᱸ ᱢᱟᱱᱮ ᱥᱟᱦᱟ ᱨᱮ ᱛᱟᱦᱮᱱ ᱢᱟ, ᱪᱮᱫᱟᱜ ᱥᱮ ᱧᱤᱫᱟᱹ ᱧᱩᱛᱟᱹ ᱠᱚ ᱠᱚᱨᱮᱱᱴ ᱠᱚ ᱵᱟᱭ ᱛᱟᱦᱮᱱ ᱠᱟᱱᱟ᱾ ᱛᱚ ᱞᱟᱭᱤᱴ ᱠᱚ ᱱᱤᱦᱟᱹᱛᱤ ᱵᱮᱵᱚᱦᱟᱨ ᱧᱚᱜ ᱢᱟ, ᱤᱭᱩᱡᱽ ᱧᱚᱜ ᱢᱟ ᱠᱟᱹᱡ᱾ ᱱᱚᱝᱠᱟ ᱵᱤᱱᱟᱹ ᱞᱟᱭᱤᱴ ᱛᱮᱫᱚ ᱟᱞᱚᱯᱮ ᱫᱟᱬᱟᱱᱟ, ᱟᱞᱚᱯᱮ ᱚᱰᱚᱠᱚᱜᱼᱟ ᱵᱟᱨᱦᱮ ᱠᱚ, ᱪᱮᱫᱟᱜ ᱥᱮ ᱱᱤᱛᱚᱜ ᱫᱚ ᱫᱟᱜ ᱨᱮᱭᱟᱲ ᱠᱟᱜᱼᱟᱭ, ᱵᱤᱧ ᱠᱤᱫᱤᱧ ᱠᱚᱦᱚᱸ ᱠᱚ ᱚᱰᱚᱠᱚᱜ ᱜᱮᱭᱟ᱾ ᱛᱚ ᱚᱱᱟ ᱦᱤᱥᱟᱹᱵ ᱛᱮᱜᱮ ᱦᱟᱸᱜ ᱥᱟᱵᱫᱷᱟᱱ᱾ ᱛᱚ ᱴᱚᱨᱪ ᱵᱟᱲᱟ ᱧᱚᱜ ᱠᱟᱛᱮ ᱜᱮ ᱚᱰᱚᱠᱚᱜ ᱢᱟ, ᱵᱮᱸᱜᱮᱫ ᱢᱟᱨᱥᱟᱞ ᱠᱟᱛᱮ ᱜᱮ ᱚᱰᱚᱠᱚᱜ ᱢᱟ ᱠᱟᱹᱡ, ᱴᱷᱤᱠ ᱜᱮᱭᱟ? ᱛᱚ ᱱᱚᱣᱟ ᱠᱚ ᱞᱟᱹᱭ ᱠᱟᱛᱮᱱ ᱟᱹᱞᱤᱧᱟᱜ ᱵᱷᱤᱰᱤᱭᱳ ᱱᱚᱰᱮ ᱜᱮᱞᱤᱧ ᱢᱩᱪᱟᱹᱫᱮᱜᱼᱟ᱾ ᱛᱚ ᱴᱷᱤᱠ ᱜᱮᱭᱟ, ᱛᱮᱦᱮᱧ ᱡᱟᱹᱥᱛᱤ ᱵᱟᱝ ᱡᱤᱞᱤᱧ ᱠᱟᱛᱮ ᱱᱚᱣᱟ ᱵᱷᱤᱰᱤᱭᱳ ᱱᱚᱰᱮ ᱜᱮ ᱱᱟᱦᱟᱜ ᱞᱤᱧ ᱛᱷᱩᱠᱩᱢ ᱫᱚᱦᱚᱭᱮᱫᱼᱟ ᱛᱟᱵᱚ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱱᱚᱣᱟ ᱨᱟᱡᱟ ᱦᱮᱢᱵᱨᱚᱢ ᱵᱞᱚᱜ ᱪᱮᱱᱮᱞ ᱵᱚᱱ ᱱᱟᱣᱟ ᱜᱮᱭᱟ, like, comment, share and subscribe ᱢᱚᱴᱷᱮ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ᱾ ᱱᱚᱝᱠᱟ ᱜᱮ ᱱᱟᱦᱟᱜ ᱡᱚᱲᱟᱣ ᱨᱮ ᱛᱟᱦᱮᱸ ᱠᱚᱯᱮ᱾ ᱟᱨ ᱱᱚᱝᱠᱟ ᱜᱮ ᱱᱟᱦᱟᱜ ᱟᱨᱦᱚᱸ ᱢᱟᱲᱟᱝ ᱥᱮᱫ ᱵᱞᱚᱜ ᱵᱚ ᱟᱹᱜᱩᱭᱟ ᱱᱟᱦᱟᱜ, ᱴᱷᱤᱠ ᱜᱮᱭᱟ? ᱛᱚ ᱱᱚᱜᱼᱚ ᱱᱚᱝᱠᱟ ᱫᱟᱜ ᱱᱟᱦᱟᱜ ᱧᱩᱨ ᱩᱛᱟᱹᱨ ᱜᱮᱭᱟ, ᱟᱨ ᱨᱤᱢᱤᱞ ᱠᱚᱯᱮ ᱧᱮᱞᱮᱫ ᱜᱮᱭᱟ, ᱱᱚᱛᱮ ᱠᱚ ᱯᱩᱨᱟᱹ ᱫᱟᱹᱲᱮᱜᱼᱟ, ᱡᱟᱦᱟᱸ ᱪᱟᱸᱫᱚ ᱨᱟᱠᱟᱵ ᱥᱮᱱᱮ ᱫᱟᱹᱲᱮᱜᱼᱟ ᱨᱤᱢᱤᱞ, ᱟᱨ ᱯᱩᱨᱟᱹ ᱜᱮ ᱨᱤᱢᱤᱞ ᱫᱚ ᱯᱩᱨᱟᱹ ᱦᱮᱱᱟᱜᱼᱟ, ᱯᱩᱨᱟᱹ ᱱᱚᱛᱮ ᱦᱚᱸ ᱨᱤᱢᱤᱞ ᱟᱠᱟᱫᱼᱟᱭ᱾ ᱟᱨ ᱫᱟᱜ ᱫᱚ ᱯᱩᱨᱟᱹ ᱡᱷᱚᱢᱚᱨ ᱡᱷᱚᱢᱚᱨ ᱫᱟᱜᱮᱜᱼᱟ᱾ ᱟᱞᱮ ᱥᱩᱨ ᱢᱟ ᱰᱮᱢ ᱢᱮᱱᱟᱜᱼᱟ ᱱᱟᱦᱟᱜ, ᱡᱟᱦᱟᱸ ᱪᱮ ᱞᱮᱥᱟ ᱰᱮᱢ ᱢᱮᱱᱟᱜᱼᱟ, ᱟᱨ ᱦᱟᱹᱠᱩ ᱜᱚᱡ ᱠᱚᱦᱚᱸ ᱠᱚ ᱥᱮᱱ ᱵᱟᱲᱟᱜ ᱠᱟᱱ ᱜᱮᱭᱟ ᱦᱚᱲ ᱠᱚ ᱨᱟᱹᱥᱠᱟᱹ ᱨᱟᱹᱥᱠᱤ ᱜᱮ᱾ ᱟᱫᱚ ᱪᱮᱫᱟᱜ ᱥᱮ ᱫᱟᱜ ᱠᱚᱢᱟ ᱱᱟᱦᱟᱜ ᱠᱚᱢ ᱟᱠᱟᱱᱟ, ᱩᱱᱟᱹᱜ ᱩᱛᱟᱹᱨ ᱫᱚ ᱦᱟᱸᱜ ᱯᱟᱞᱮ ᱵᱟᱭ ᱞᱤᱸᱡᱤ ᱟᱬᱜᱚ ᱟᱠᱟᱱᱟ, ᱚᱱᱟ ᱦᱤᱥᱟᱹᱵ ᱛᱮ ᱩᱱᱟᱹᱜ ᱫᱚ ᱦᱟᱸᱜ ᱯᱟᱞᱮᱱ ᱵᱟᱠᱚ ᱜᱚᱡ ᱫᱟᱲᱮᱭᱟᱠᱚ ᱠᱟᱱᱟ᱾ ᱟᱨᱦᱚᱸ ᱡᱩᱫᱤ ᱱᱚᱝᱠᱟ ᱜᱮ ᱱᱟᱦᱟᱜ ᱛᱩᱞᱤ ᱠᱟᱜᱼᱟ ᱡᱟᱹᱯᱩᱫ ᱱᱟᱦᱟᱜ, ᱡᱩᱫᱤ ᱢᱟᱲᱟᱝ ᱥᱮᱫ ᱯᱩᱨᱟᱹ ᱜᱮ ᱡᱷᱚᱢᱚᱨ ᱡᱷᱚᱢᱚᱨᱮ ᱫᱟᱜᱟ, ᱮᱱᱠᱷᱟᱱ ᱫᱚ ᱱᱟᱦᱟᱜ ᱦᱟᱹᱠᱩ ᱠᱚᱦᱚᱸ ᱠᱚ ᱨᱟᱠᱟᱵ ᱜᱮ ᱪᱚᱝ᱾ ᱱᱚᱜᱼᱚ ᱱᱚᱝᱠᱟ ᱠᱟᱛᱮ ᱠᱚ ᱵᱟᱰᱟᱭ ᱡᱚᱝ ᱠᱟᱛᱷᱟ, ᱡᱟᱦᱟᱸ ᱪᱮ ᱱᱚᱣᱟ ᱫᱟᱜ ᱡᱟᱹᱯᱩᱫ ᱨᱮ ᱡᱟᱦᱟᱸ ᱛᱤᱱᱟᱹᱜ ᱟᱹᱛᱩ ᱠᱚᱨᱮ ᱱᱟᱦᱟᱜ ᱠᱚᱲᱟ ᱠᱚ ᱢᱮᱱᱟᱜ ᱠᱚᱣᱟ, ᱛᱚ ᱡᱟᱦᱟᱸᱭᱟᱜ ᱯᱤᱸᱰᱟᱹ ᱠᱚᱨᱮ ᱜᱮ ᱱᱟᱦᱟᱜ ᱛᱟᱥ ᱮᱱᱮᱡ ᱠᱚᱠᱚ ᱠᱚᱴᱟᱭᱮᱫᱼᱟ ᱛᱟᱵᱚᱱᱟ ᱫᱟᱜ ᱡᱟᱹᱯᱩᱫ ᱨᱮ, ᱴᱷᱤᱠ ᱜᱮᱭᱟ᱾ ᱟᱨ ᱯᱟᱨᱟᱵᱽ ᱫᱚᱥᱟᱨ ᱠᱟᱱᱟ, ᱚᱠᱚᱭ ᱠᱚ ᱡᱟᱦᱟᱸ ᱫᱚᱥᱟᱨ ᱯᱚᱥᱟᱨ ᱟᱨᱦᱚᱸ ᱠᱚ ᱯᱤᱴᱷᱟᱹᱭᱮᱫ ᱜᱮᱭᱟ ᱛᱟᱵᱚᱱ, ᱴᱷᱤᱠ ᱜᱮᱭᱟ᱾ ᱪᱮᱫᱟᱜ ᱥᱮ ᱢᱟᱱᱮ ᱴᱚᱞᱟ ᱠᱚᱛᱮᱢ ᱫᱟᱬᱟᱱᱟ, ᱯᱩᱨᱟᱹ ᱥᱤᱵᱤᱞ ᱜᱮ ᱥᱚ ᱠᱟᱱᱟ ᱛᱟᱵᱚᱱ, ᱴᱷᱤᱠ ᱜᱮᱭᱟ᱾ ᱱᱚᱜᱼᱚ ᱱᱚᱝᱠᱟ ᱯᱟᱨᱟᱵᱽ ᱫᱚᱥᱟᱨ ᱯᱚᱥᱟᱨ ᱦᱚᱸ ᱟᱹᱰᱤ ᱡᱚᱡᱚᱢ ᱥᱟᱱᱟ ᱯᱤᱴᱷᱟᱹ᱾ ᱟᱨ ᱪᱮᱫᱟᱜ ᱥᱮ ᱯᱟᱨᱟᱵᱽ ᱨᱮᱢᱟ ᱱᱟᱦᱟᱜ ᱩᱱᱟᱹᱜ ᱵᱟᱭ ᱡᱚᱢ ᱥᱟᱱᱟ ᱵᱤᱱᱟ, ᱢᱟᱱᱮ ᱢᱤᱫ ᱠᱮᱪᱟᱜ ᱵᱟᱨ ᱠᱮᱪᱟᱜ ᱜᱮᱵᱤᱱ ᱡᱚᱢᱟ᱾ ᱛᱚ ᱚᱱᱟ ᱫᱚᱥᱟᱨ ᱯᱚᱥᱟᱨ ᱜᱮ ᱱᱟᱦᱟᱜ ᱡᱚᱢ ᱥᱟᱱᱟ ᱠᱟᱱᱟ᱾ ᱛᱚ ᱠᱚᱲᱟ ᱠᱚ ᱱᱤᱭᱟᱹ ᱵᱚᱨᱥᱤᱧ ᱱᱚᱣᱟ ᱫᱟᱜ ᱡᱟᱹᱯᱩᱫ ᱨᱮᱫᱚ ᱢᱟᱱᱮ ᱛᱟᱥ ᱮᱱᱮᱡ, ᱚᱱᱟ ᱥᱟᱶᱛᱮ ᱯᱷᱨᱤ ᱯᱷᱟᱭᱟᱨ ᱮᱱᱮᱡ ᱠᱚᱛᱮ ᱜᱮ ᱱᱟᱦᱟᱜ ᱫᱤᱱ ᱫᱚᱠᱚ ᱠᱚᱴᱟᱭᱟ᱾ ᱟᱨ ᱟᱯᱱᱟᱨ ᱞᱮᱠᱟᱱ ᱦᱚᱲ ᱠᱚᱫᱚ ᱱᱚᱝᱠᱟ ᱪᱟᱛᱚᱢ ᱥᱟᱵ ᱠᱟᱛᱮ ᱱᱟᱦᱟᱜ ᱵᱚ ᱫᱟᱬᱟᱱ ᱠᱟᱱᱟ ᱜᱚᱴᱟ᱾ ᱟᱨ ᱫᱟᱜ ᱡᱟᱹᱯᱩᱫ ᱢᱟ ᱪᱟᱛᱚᱢ ᱥᱟᱵ ᱯᱟᱲᱟᱜ ᱠᱟᱱ ᱜᱮᱭᱟ, ᱟᱨ ᱡᱟᱦᱟᱸ ᱥᱮᱱ ᱥᱮᱱᱚᱜ ᱦᱚᱸ ᱵᱟᱭ ᱜᱟᱱᱚᱜ ᱠᱟᱱ ᱜᱮᱭᱟ᱾ ᱟᱨ ᱪᱮᱫ ᱞᱤᱧ ᱢᱮᱱᱟ, ᱡᱩᱫᱤ ᱡᱟᱦᱟᱸ ᱥᱮᱱᱮᱢ ᱥᱮᱱᱚᱜᱼᱟ, ᱤᱱᱟᱹ ᱠᱷᱟᱱ ᱫᱚ ᱨᱮᱱᱠᱳᱴ ᱜᱮ ᱦᱚᱨᱚᱜ ᱦᱩᱭᱩᱜᱼᱟ, ᱢᱟᱱᱮ ᱦᱚᱲᱢᱚ ᱟᱞᱚ ᱞᱚᱦᱚᱫᱚᱜ ᱢᱟ, ᱟᱨ ᱵᱟᱠᱷᱟᱱ ᱫᱚ ᱯᱞᱟᱥᱴᱤᱠ ᱵᱚᱦᱚᱜ ᱨᱮ ᱦᱟᱨᱟᱲ ᱦᱩᱭᱩᱜᱼᱟ᱾ ᱟᱨ ᱪᱚᱞᱚ, ᱚᱱᱮ ᱚᱱᱠᱟ᱾ ᱛᱚ ᱱᱚᱣᱟ ᱫᱟᱜ ᱡᱟᱹᱯᱩᱫ ᱢᱟ ᱱᱚᱜᱼᱚ ᱱᱚᱝᱠᱟ ᱱᱟᱦᱟᱜ ᱛᱟᱵᱚ᱾ ᱵᱟᱰᱟᱭ ᱜᱮᱭᱟ ᱯᱮ, ᱜᱚᱸᱜᱷᱟ ᱠᱚ ᱟᱹᱰᱤ ᱡᱳᱨ ᱠᱚ ᱧᱟᱢᱚᱜᱼᱟ ᱵᱟᱹᱫᱽ ᱴᱟᱺᱰᱤ ᱠᱚᱨᱮ, ᱟᱨ ᱡᱟᱦᱟᱸ ᱥᱮᱫ ᱠᱚ ᱜᱚᱸᱜᱷᱟ ᱠᱚᱠᱚ ᱧᱟᱢᱚᱜ ᱠᱟᱱᱟ, ᱠᱚᱢᱮᱱᱴᱥ ᱢᱟᱫᱽᱫᱷᱚᱢ ᱛᱮ ᱞᱟᱹᱭ ᱢᱟ ᱛᱟᱵᱚ᱾ ᱟᱨ ᱟᱞᱮ ᱥᱮᱫ ᱠᱚᱫᱚ ᱦᱟᱸᱜ ᱟᱹᱣᱨᱤ ᱠᱚ ᱚᱰᱚᱠᱚᱜᱼᱟ, ᱪᱮᱫᱟᱜ ᱥᱮ ᱩᱱᱟᱹᱜ ᱫᱚ ᱦᱟᱸᱜ ᱵᱟᱭ ᱯᱮᱨᱮᱡ ᱩᱛᱟᱹᱨ ᱟᱠᱟᱱᱟ ᱫᱟᱜ᱾ ᱡᱟᱦᱟᱸ ᱪᱮ ᱨᱟᱥᱛᱟ ᱟᱲᱮ ᱠᱚᱫᱚ ᱦᱟᱸᱜ ᱯᱮᱨᱮᱡ ᱧᱚᱜ ᱟᱠᱟᱱ ᱜᱮᱭᱟ ᱦᱟᱞᱠᱟ ᱦᱟᱞᱠᱟ, ᱠᱤᱱᱛᱩ ᱨᱟᱥᱛᱟ ᱟᱲᱮ ᱠᱚᱨᱮ ᱢᱟ ᱦᱟᱸᱜ ᱵᱟᱠᱚ ᱧᱟᱢᱚᱜᱼᱟ᱾ ᱟᱨ ᱱᱚᱣᱟ ᱜᱚᱝᱜᱷᱟ ᱦᱟᱞᱟᱝ ᱦᱚᱸ, ᱜᱚᱝᱜᱷᱟ ᱞᱮᱴᱚ ᱦᱚᱸ ᱡᱟᱦᱟᱸᱭ ᱠᱚᱯᱮ ᱡᱚᱢ ᱟᱠᱟᱫᱼᱟ, ᱟᱹᱰᱤ ᱱᱟᱯᱟᱭ ᱜᱮ ᱵᱩᱡᱷᱟᱹᱜᱼᱟ᱾ ᱟᱨ ᱱᱤᱭᱟᱹ ᱫᱷᱟᱣ ᱦᱟᱸᱜ ᱟᱞᱮ ᱥᱮᱫ ᱯᱟᱞᱮ ᱜᱚᱝᱜᱷᱟ ᱦᱟᱸᱜ ᱠᱚ ᱧᱟᱢᱚᱜ ᱜᱮᱭᱟ, ᱪᱮᱫᱟᱜ ᱥᱮ ᱢᱟᱲᱟᱝ ᱨᱮ ᱫᱟᱜ ᱟᱠᱟᱫ ᱢᱟᱱᱮ ᱦᱟᱸᱜ ᱵᱮᱥ ᱴᱷᱤᱠ ᱦᱟᱸᱜ ᱠᱚ ᱚᱰᱚᱠᱚᱜᱼᱟ ᱩᱱᱠᱩ ᱦᱚᱸ᱾ ᱟᱨ ᱚᱱᱟ ᱥᱟᱶᱛᱮ ᱠᱟᱴᱠᱚᱢ ᱦᱚᱸ᱾ ᱟᱨ ᱱᱤᱭᱟᱹ ᱫᱷᱟᱣ ᱫᱚ ᱦᱟᱸᱜ ᱠᱟᱴᱠᱚᱢ ᱥᱮᱸᱫᱽᱨᱟ ᱠᱚᱲᱟ ᱜᱤᱫᱽᱨᱟᱹ ᱠᱚ ᱦᱟᱸᱜ ᱵᱟᱹᱞᱤᱧ ᱫᱷᱚᱨᱟᱣ ᱵᱟᱲᱟ ᱟᱠᱟᱫ ᱠᱚᱣᱟ, ᱪᱮᱫᱟᱜ ᱥᱮ ᱟᱹᱣᱨᱤ ᱠᱚ ᱥᱮᱴᱮᱨᱚᱜᱼᱟ ᱯᱟᱞᱮᱱᱚᱜ ᱵᱟᱹᱫᱽ ᱴᱟᱺᱰᱤ ᱛᱮ᱾ ᱟᱨ ᱱᱚᱜᱼᱚ ᱱᱚᱝᱠᱟ ᱫᱟᱜ ᱢᱳᱥᱚᱢ ᱜᱟᱯᱟ ᱢᱮᱭᱟᱝ ᱠᱚᱫᱚ ᱦᱟᱸᱜ ᱠᱚ ᱥᱮᱴᱮᱨᱚᱜ ᱜᱮᱪᱚᱝ᱾ ᱟᱨ ᱟᱞᱮ ᱢᱟᱯᱮ ᱵᱟᱲᱟᱭ ᱜᱮᱭᱟ ᱵᱩᱨᱩ ᱥᱩᱨ ᱦᱚᱲ, ᱡᱟᱦᱟᱸ ᱪᱮ ᱱᱚᱣᱟ ᱰᱩᱝᱨᱤ ᱫᱷᱟᱨᱮ ᱠᱚᱨᱮ ᱫᱚ ᱢᱟᱱᱮ ᱜᱩᱸᱰᱨᱤ ᱯᱩᱨᱟᱹ ᱠᱚ ᱨᱟᱜᱟ ᱛᱟᱵᱚ, ᱴᱷᱤᱠ ᱜᱮᱭᱟ᱾ ᱟᱨ ᱟᱞᱮ ᱦᱩᱰᱤᱧ ᱦᱩᱰᱤᱧ ᱵᱮᱲᱟ ᱠᱚᱨᱮ ᱫᱚ ᱜᱩᱸᱰᱨᱤ ᱥᱮᱸᱫᱽᱨᱟ ᱠᱚ ᱟᱹᱰᱤ ᱡᱳᱨ ᱞᱮ ᱫᱟᱬᱟᱱᱟ ᱛᱟᱦᱮᱸᱫ, ᱢᱟᱱᱮ ᱜᱚᱴᱟ ᱫᱤᱱ ᱞᱮ ᱫᱟᱬᱟᱱᱟ ᱪᱟᱛᱚᱢ ᱥᱟᱵ ᱠᱟᱛᱮ, ᱞᱚᱦᱚᱫ ᱠᱷᱟᱱ ᱞᱚᱦᱚᱫ, ᱚᱱᱠᱟ᱾ ᱟᱨ ᱱᱤᱭᱟᱹ ᱱᱮᱛᱟᱨ ᱫᱚ ᱦᱟᱸᱜ ᱛᱟᱵᱚ ᱱᱮᱛᱟᱨ ᱨᱮᱱ ᱜᱤᱫᱽᱨᱟᱹ ᱠᱚᱫᱚ ᱦᱟᱸᱜ ᱩᱱᱟᱹᱜ ᱵᱟᱠᱚ ᱡᱩᱞᱩᱝ ᱠᱟᱱᱟ᱾ ᱟᱫᱚ ᱜᱩᱸᱰᱨᱤ ᱠᱚᱦᱚᱸ ᱟᱹᱰᱤ ᱡᱳᱨ ᱠᱚ ᱨᱟᱜᱮᱜᱼᱟ᱾ ᱟᱨ ᱚᱱᱟ ᱥᱟᱶ ᱥᱟᱶᱛᱮ ᱱᱚᱣᱟ ᱠᱟᱴᱠᱚᱢ ᱥᱮᱸᱫᱽᱨᱟ ᱦᱩᱭ ᱠᱚᱜ, ᱟᱨ ᱵᱟᱠᱷᱟᱱ ᱫᱚ ᱱᱚᱣᱟ ᱜᱚᱝᱜᱷᱟ ᱦᱟᱞᱟᱝ ᱦᱩᱭ ᱠᱚᱜ, ᱛᱚ ᱜᱚᱝᱜᱷᱟ ᱦᱟᱞᱟᱝ ᱠᱚᱦᱚᱸ ᱟᱹᱰᱤ ᱡᱳᱨ ᱠᱚ ᱫᱟᱬᱟᱱ ᱜᱮᱭᱟ᱾ ᱟᱨ ᱚᱱᱟ ᱥᱟᱶ ᱥᱟᱶᱛᱮ ᱪᱮᱫ ᱢᱟᱥᱮ ᱟᱨᱦᱚᱸ ᱯᱩᱴᱠᱟᱹ ᱦᱟᱞᱟᱝ ᱛᱟᱵᱚ, ᱴᱷᱤᱠ ᱜᱮᱭᱟ, ᱯᱩᱴᱠᱟᱹ ᱦᱟᱞᱟᱝ ᱦᱚᱸ ᱟᱹᱰᱤ ᱡᱳᱨ ᱠᱚ ᱧᱟᱢᱚᱜᱼᱟ ᱯᱩᱴᱠᱟᱹ᱾ ᱟᱫᱚ ᱱᱤᱭᱟᱹ ᱵᱟᱨᱥᱤᱧ ᱫᱚ ᱦᱟᱸᱜ ᱟᱹᱣᱨᱤ ᱫᱷᱟᱨᱟ ᱟᱠᱚᱣᱟ ᱯᱟᱞᱮᱱᱚᱜ᱾ ᱟᱨ ᱱᱚᱣᱟ ᱡᱟᱹᱯᱩᱫ ᱡᱩᱫᱤ ᱯᱷᱟᱫᱟ ᱟᱠᱟᱱ ᱦᱟᱸᱜ, ᱟᱨᱦᱚᱸ ᱯᱩᱨᱟᱹ ᱱᱟᱯᱟᱭ ᱠᱚ, ᱡᱟᱦᱟᱸ ᱪᱮ ᱯᱩᱨᱟᱹ ᱥᱤᱵᱤᱞ ᱠᱚᱠᱚ ᱧᱟᱢᱚᱜᱼᱟ᱾ ᱪᱤᱞᱤ ᱢᱟᱥᱮ? ᱩᱯᱤ ᱠᱚ ᱚᱰᱚᱠᱚᱜᱼᱟ ᱛᱟᱵᱚ ᱵᱩᱱᱩᱢ ᱠᱷᱚᱱ, ᱴᱷᱤᱠ ᱜᱮᱭᱟ, ᱩᱯᱤ ᱦᱚᱸ ᱥᱟᱵ ᱠᱚᱢᱟ᱾ ᱟᱨ ᱟᱞᱮ ᱥᱮᱫ ᱫᱚ ᱯᱩᱨᱟᱹ ᱡᱳᱨ ᱜᱮᱠᱚ ᱚᱰᱚᱠᱚᱜᱼᱟ ᱩᱯᱤ, ᱪᱮᱫᱟᱜ ᱥᱮ ᱵᱩᱨᱩ ᱠᱚᱨᱮ ᱦᱚᱸᱠᱚ ᱚᱰᱚᱠᱚᱜᱼᱟ᱾ ᱟᱨ ᱩᱱᱠᱩ ᱫᱚ ᱵᱩᱨᱩ ᱠᱚᱨᱮ ᱫᱚ ᱱᱚᱣᱟ ᱴᱟᱭᱤᱢ ᱨᱮᱠᱚ ᱚᱰᱚᱠᱚᱜᱼᱟ, ᱡᱟᱦᱟᱸ ᱪᱮ ᱥᱤᱛᱩᱝ ᱧᱚᱜ ᱢᱟᱭ, ᱟᱨ 9ᱴᱟ 10ᱴᱟ ᱞᱮᱠᱟ ᱠᱚ ᱚᱰᱚᱠᱚᱜᱼᱟ᱾ ᱟᱨ ᱚᱱᱟ ᱥᱟᱶ ᱥᱟᱶᱛᱮ ᱟᱹᱛᱩ ᱠᱚᱨᱮ ᱦᱚᱸᱠᱚ ᱚᱰᱚᱠᱚᱜ ᱜᱮᱭᱟ, ᱡᱟᱦᱟᱸ ᱪᱮ ᱴᱚᱞᱟ ᱠᱚᱨᱮ ᱦᱚᱸᱠᱚ ᱚᱰᱚᱠᱚᱜ ᱜᱮᱭᱟ, ᱡᱟᱦᱟᱸᱭᱟᱜ ᱚᱲᱟᱜ ᱠᱚᱬ ᱠᱚᱨᱮ ᱟᱨ ᱵᱟᱠᱷᱟᱱ ᱨᱟᱥᱛᱟ ᱯᱷᱮᱰ ᱠᱚᱨᱮ, ᱵᱩᱫᱟᱹ ᱫᱟᱱᱟᱝ ᱠᱚᱨᱮ ᱵᱩᱱᱩᱢ ᱠᱚ ᱛᱟᱦᱮᱸ ᱠᱚᱜᱼᱟ, ᱚᱱᱟ ᱠᱚᱨᱮ ᱦᱚᱸᱠᱚ ᱚᱰᱚᱠᱚᱜ ᱜᱮᱭᱟ᱾ ᱩᱯᱤ ᱥᱟᱵ ᱦᱚᱸ ᱡᱩᱞᱩᱝ ᱢᱟᱜᱮ᱾ ᱟᱨ ᱦᱚᱸ ᱜᱟᱛᱮ ᱠᱚ, ᱩᱯᱤ ᱥᱟᱵ ᱨᱮᱦᱚᱸ ᱱᱚᱝᱠᱟ ᱡᱩᱞᱩᱝ ᱢᱟ, ᱡᱟᱦᱟᱸ ᱪᱮ ᱚᱸᱰᱮ ᱦᱚᱸ ᱥᱮᱯᱴᱤ ᱫᱷᱟᱨᱟ ᱠᱟᱛᱮ ᱧᱮᱞ ᱧᱚᱜ ᱠᱟᱛᱮ, ᱪᱮᱫᱟᱜ ᱥᱮ ᱵᱤᱧ ᱠᱚ ᱟᱹᱰᱤ ᱡᱳᱨ ᱠᱚ ᱥᱩᱨᱩᱜᱼᱟ ᱚᱸᱰᱮ᱾ ᱵᱤᱧ ᱠᱚᱠᱚ ᱥᱩᱨᱩᱜᱼᱟ, ᱪᱮᱫᱟᱜ ᱥᱮ ᱚᱱᱟ ᱢᱟ ᱯᱩᱨᱟᱹ ᱥᱤᱬᱤᱡ ᱫᱷᱟᱨᱟ ᱥᱚᱣᱟ, ᱪᱮ ᱩᱯᱤ ᱴᱷᱮᱱ ᱢᱟ ᱵᱷᱩᱠᱩ ᱵᱷᱩᱠᱩ ᱫᱷᱟᱨᱟ ᱥᱚᱣᱟ᱾ ᱛᱚ ᱩᱱᱠᱩ ᱠᱚᱦᱚᱸ ᱠᱚ ᱥᱮᱴᱮᱨᱚᱜ ᱜᱮᱭᱟ, ᱵᱤᱧ ᱠᱚ ᱨᱚᱴᱮ ᱠᱚ ᱟᱹᱰᱤ ᱡᱳᱨ ᱠᱚ ᱥᱮᱴᱮᱨᱚᱜᱼᱟ᱾ ᱛᱚ ᱥᱮᱯᱴᱤ ᱫᱷᱟᱨᱟ ᱠᱟᱛᱮ ᱥᱟᱵ ᱠᱚᱢᱟ᱾ ᱟᱨ ᱱᱚᱜᱼᱚ ᱱᱚᱝᱠᱟ ᱛᱚᱵᱮ ᱛᱮᱦᱮᱧᱟᱜ ᱵᱷᱤᱰᱤᱭᱳ ᱛᱟᱦᱮᱸ ᱠᱟᱱᱟ᱾ ᱛᱚ ᱴᱷᱤᱠ ᱜᱮᱭᱟ ᱜᱟᱛᱮ ᱠᱚ, ᱱᱚᱜᱼᱚ ᱱᱚᱝᱠᱟ ᱫᱟᱜ ᱡᱟᱹᱯᱩᱫ ᱨᱮ ᱱᱟᱦᱟᱜ ᱢᱮᱱᱟᱜ ᱵᱚᱱ ᱜᱮᱭᱟ ᱚᱲᱟᱜ ᱨᱮᱜᱮ᱾ ᱦᱚᱸ ᱜᱟᱛᱮ ᱠᱚ, ᱱᱚᱰᱮ ᱱᱟᱦᱟᱜ ᱵᱷᱚᱬᱡᱟ ᱥᱟᱶ ᱦᱮᱱᱟᱜ ᱞᱤᱧᱟ, ᱡᱟᱦᱟᱸ ᱪᱮ ᱱᱟᱦᱟᱜ ᱪᱟᱛᱚᱢ ᱞᱤᱧ ᱥᱟᱵ ᱟᱠᱟᱫ ᱵᱟᱱᱟ ᱦᱚᱲ ᱜᱮ᱾ ᱟᱨ ᱪᱮᱫ ᱞᱮᱠᱟ ᱵᱷᱚᱬᱡᱟ? ᱦᱮᱸ᱾ ᱯᱩᱨᱟᱹ ᱜᱮ ᱡᱟᱹᱯᱩᱫ ᱜᱮᱭᱟ ᱛᱮᱦᱮᱧ ᱫᱚ, ᱟᱹᱰᱤ ᱦᱮᱸ? ᱵᱷᱮᱜᱟᱨ ᱜᱚ, ᱢᱟᱱᱮ ᱟᱹᱞᱤᱧ ᱚᱠᱟ ᱥᱮᱫ ᱦᱚᱸ ᱵᱟᱹᱞᱤᱧ ᱥᱮᱱ ᱫᱟᱲᱮᱭᱟᱫᱟ᱾ ᱢᱟᱱᱮ ᱢᱤᱫ ᱜᱤᱛᱤᱡ ᱨᱮ ᱜᱤᱛᱤᱡ, ᱢᱤᱫ ᱫᱩᱲᱩᱵ ᱨᱮ ᱫᱩᱲᱩᱵ, ᱫᱟᱠᱟ ᱞᱤᱧ ᱡᱚᱢᱮᱫ ᱟᱨᱤᱧ ᱵᱮᱨᱮᱫ ᱠᱟᱱᱟ ᱟᱨᱞᱤᱧ ᱜᱤᱛᱤᱡ ᱠᱚᱜ ᱠᱟᱱᱟ, ᱟᱨ ᱤᱱᱟᱹ ᱪᱷᱟᱰᱟ ᱠᱟᱹᱢᱤ ᱵᱟᱭ ᱢᱟᱱᱮ ᱪᱟᱹᱞᱩᱜ ᱜᱚᱴᱟ ᱠᱟᱱᱟ᱾ ᱥᱤᱧ ᱛᱮᱦᱮᱧ ᱫᱚ ᱦᱟᱸᱜ ᱵᱷᱚᱬᱡᱟ ᱛᱟᱹᱠᱤᱱ ᱜᱤᱛᱤᱡ ᱛᱮᱜᱮ ᱠᱤᱱ, ᱟᱹᱰᱤ ᱦᱚᱞᱚ ᱠᱚᱪᱚ ᱨᱮ ᱢᱮᱱᱟᱜ ᱟᱠᱟᱫ ᱞᱤᱧᱟ᱾ ᱴᱟᱭᱤᱢ ᱠᱤᱱ ᱯᱟᱥ ᱟᱠᱟᱫᱼᱟ᱾ ᱯᱩᱨᱟᱹ ᱵᱮᱰ ᱠᱚ ᱞᱚᱞᱚ ᱩᱛᱟᱹᱨ ᱮᱱᱟ ᱵᱟᱪᱮ, ᱟᱴᱮᱫ ᱠᱚ ᱯᱩᱨᱟᱹ ᱞᱚᱞᱚ ᱩᱛᱟᱹᱨ ᱮᱱᱟ ᱛᱟᱹᱠᱤᱱ ᱛᱮᱦᱮᱧ ᱫᱚ᱾ ᱞᱚᱞᱚ, ᱟᱨ ᱧᱮᱞ ᱠᱷᱟᱱ ᱵᱤᱱ ᱪᱮᱫ ᱞᱤᱧ ᱢᱮᱱᱟ, ᱦᱳᱭ, ᱚᱲᱮᱡ ᱩᱛᱟᱹᱨ ᱟᱠᱟᱱᱟ᱾ ᱚᱲᱮᱡ ᱩᱛᱟᱹᱨ ᱟᱠᱟᱱᱟ᱾ ᱞᱚᱞᱚ ᱛᱮᱦᱚᱸ᱾ ᱞᱚᱞᱚ ᱛᱮ ᱚᱲᱮᱡ ᱩᱛᱟᱹᱨ ᱟᱠᱟᱱᱟ ᱛᱟᱹᱠᱤᱱ ᱢᱮᱱ ᱠᱮᱜᱼᱟ, ᱦᱮᱸ ᱪᱮ? ᱟᱨ ᱫᱟᱜ ᱡᱟᱹᱯᱩᱫ ᱨᱮᱢᱟ ᱦᱟᱸᱜ ᱚᱱᱠᱟ ᱠᱟᱹᱢᱤ ᱠᱚ ᱢᱮᱱᱟᱜ ᱜᱮᱭᱟ, ᱠᱤᱱᱛᱩ ᱵᱟᱵᱚ ᱪᱷᱩᱴᱟᱹᱣ ᱫᱟᱲᱮᱭᱟᱜ ᱠᱟᱱᱟ, ᱫᱟᱜ ᱡᱟᱹᱯᱩᱫ ᱨᱮ ᱜᱟᱹᱲᱭᱟᱹ ᱧᱚᱜ ᱦᱩᱭ ᱠᱟᱱᱟ ᱵᱟᱪᱮ, ᱦᱮᱸ? ᱦᱮᱸ᱾ ᱟᱨ ᱱᱚᱣᱟ ᱫᱟᱜ ᱡᱟᱹᱯᱩᱫ ᱨᱮ ᱡᱤᱞ ᱠᱚ ᱡᱩᱫᱤ ᱠᱚᱥᱟ ᱠᱟᱛᱮᱫ ᱵᱤᱱ ᱧᱟᱢᱟ, ᱢᱟᱱᱮ ᱠᱷᱟᱹᱡᱟᱹᱲᱤ ᱥᱟᱶ ᱟᱹᱰᱤ ᱠᱚᱰᱟᱜᱼᱟ ᱯᱟᱪᱮ, ᱦᱮᱸ? ᱟᱫᱚ ᱜᱚ, ᱟᱹᱰᱤ ᱠᱚᱰᱟᱜᱼᱟ᱾ ᱟᱹᱰᱤ ᱠᱚᱰᱟᱜᱼᱟ᱾ ᱠᱷᱟᱹᱡᱟᱹᱲᱤ ᱞᱤᱧ ᱟᱹᱜᱩ ᱟᱠᱟᱫᱼᱟ᱾ ᱠᱷᱟᱹᱡᱟᱹᱲᱤ ᱵᱤᱱ ᱟᱹᱜᱩ ᱟᱠᱟᱫᱼᱟ? ᱡᱚᱢᱟ ᱱᱟᱦᱟᱜ ᱵᱚᱱ᱾ ᱡᱚᱢ ᱦᱩᱭᱩᱜᱼᱟ ᱱᱟᱦᱟᱜ ᱚᱱᱛᱮ, ᱦᱮᱸ ᱪᱮ? ᱟᱫᱚ ᱡᱤᱞ ᱠᱚᱜᱮ ᱱᱟᱦᱟᱜ ᱵᱮᱵᱚᱥᱛᱷᱟ ᱦᱩᱭᱩᱜᱼᱟ᱾ ᱟᱨ ᱫᱟᱜ ᱡᱟᱹᱯᱩᱫ ᱢᱟ ᱱᱟᱦᱟᱜ ᱟᱹᱰᱤ ᱵᱷᱮᱜᱟᱨ ᱦᱩᱭᱱᱟ ᱛᱮᱦᱮᱧ, ᱪᱮᱫ ᱞᱮᱠᱟ ᱫᱟᱜ ᱡᱟᱹᱯᱩᱫ ᱦᱩᱭᱱᱟ ᱞᱟᱹᱭ ᱧᱚᱜ ᱵᱤᱱ? ᱟᱹᱰᱤ ᱰᱮᱧᱡᱟᱨ ᱦᱩᱭᱱᱟ, ᱢᱟᱱᱮ ᱫᱟᱜ ᱫᱚ ᱚᱱᱠᱟ ᱫᱚ ᱵᱟᱭ ᱧᱩᱨ ᱟᱠᱟᱜᱼᱟ᱾ ᱟᱪᱪᱷᱟ᱾ ᱠᱚᱢ ᱥᱚᱢ ᱜᱮ ᱡᱷᱤᱯᱤᱨ ᱡᱷᱤᱯᱤᱨ ᱜᱮ ᱡᱟᱹᱲᱤ ᱟᱠᱟᱫ ᱡᱟᱹᱲᱤ ᱠᱚᱫᱚ᱾ ᱟᱪᱪᱷᱟ, ᱟᱪᱪᱷᱟ᱾ ᱟᱫᱚ ᱡᱟᱦᱟᱱᱟᱜ ᱠᱟᱹᱢᱤ ᱠᱚ ᱵᱟᱭ ᱜᱟᱱ ᱦᱚᱪᱚ ᱫᱟᱲᱮᱭᱟᱜ ᱠᱟᱱᱟ ᱪᱟᱸᱫᱚ ᱵᱚᱸᱜᱟ ᱠᱟᱛᱷᱟ ᱫᱚ᱾ ᱦᱳᱭ, ᱦᱳᱭ, ᱟᱫᱚ ᱦᱳᱭ᱾ ᱱᱤᱛᱚᱜ ᱦᱚᱸ ᱱᱚᱜᱼᱚᱭ ᱱᱚᱝᱠᱟ ᱢᱮᱱᱟᱜ ᱟᱠᱟᱫ ᱜᱮᱭᱟ ᱯᱟᱜᱚ ᱛᱟᱵᱚᱱ, ᱟᱪᱪᱷᱟ, ᱨᱤᱢᱤᱞ ᱠᱚ᱾ ᱟᱪᱪᱷᱟ᱾ ᱟᱨ ᱚᱠᱚᱭ ᱠᱚ ᱚᱠᱟ ᱥᱮᱫ ᱠᱚᱨᱮ ᱦᱟᱹᱠᱩ ᱠᱚ ᱛᱟᱵᱚᱱ ᱯᱮ ᱜᱚᱡᱮᱫ ᱠᱚᱣᱟ, ᱱᱤᱭᱟᱹ ᱠᱚᱢᱮᱱᱴ ᱢᱟᱫᱽᱫᱷᱚᱢ ᱛᱮᱜᱮ ᱞᱟᱹᱭ ᱯᱮ᱾ ᱱᱤᱦᱟᱹᱛᱤ, ᱱᱤᱦᱟᱹᱛᱤ᱾ ᱟᱨ ᱫᱟᱲᱮᱭᱟᱜ ᱠᱷᱟᱱ ᱯᱮ ᱟᱹᱞᱤᱧ ᱠᱚ ᱠᱟᱹᱡ ᱮᱢ ᱧᱚᱜ ᱟᱹᱞᱤᱧ ᱯᱮ ᱠᱚᱢᱮᱱᱴ ᱢᱟᱫᱽᱫᱷᱚᱢ ᱛᱮᱜᱮ᱾ ᱦᱳᱭ, ᱦᱳᱭ, ᱢᱟᱱᱮ ᱱᱚᱛᱮ ᱦᱚᱸ ᱟᱹᱠᱷᱨᱤᱧ ᱟᱹᱜᱩ ᱠᱚᱢᱟ, ᱴᱷᱤᱠ ᱜᱮᱭᱟ᱾ ᱡᱟᱦᱟᱸᱭ ᱥᱩᱨ ᱥᱩᱯᱩᱨ ᱟᱹᱛᱩ, ᱰᱮᱢ ᱪᱮᱛᱟᱱ ᱟᱹᱛᱩ ᱠᱚ ᱡᱩᱫᱤ ᱯᱮ ᱜᱚᱡᱮᱫ ᱠᱚᱣᱟ ᱡᱟᱦᱟᱸ ᱠᱚᱨᱮ ᱛᱟᱵᱚ, ᱴᱷᱤᱠ ᱜᱮᱭᱟ᱾ ᱱᱚᱛᱮ ᱟᱞᱮ ᱵᱚᱦᱚᱲᱫᱟ ᱜᱤᱫᱤᱭᱟᱹᱴᱤ ᱡᱷᱚᱨᱟᱰᱤ ᱥᱮᱫ ᱠᱚ ᱟᱹᱜᱩ ᱠᱚᱢᱟ, ᱟᱨ ᱵᱟᱠᱷᱟᱱ ᱟᱹᱛᱩ ᱦᱚᱸᱯᱮ ᱫᱟᱲᱮᱭᱟᱠᱚ ᱠᱷᱟᱱ ᱟᱹᱛᱩ ᱟᱹᱜᱩ ᱢᱟ, ᱟᱨ ᱵᱟᱠᱷᱟᱱ ᱟᱹᱞᱤᱧᱟᱜ ᱠᱚᱱᱴᱟᱠᱴ ᱱᱚᱢᱵᱚᱨ ᱱᱚᱰᱮ ᱱᱟᱜ ᱢᱮᱱᱟᱜᱼᱟ, ᱚᱱᱟᱛᱮ ᱠᱚᱞ ᱢᱟ᱾ ᱴᱷᱟᱹᱣᱠᱟᱹ ᱜᱮᱭᱟ᱾ ᱟᱹᱞᱤᱧ ᱞᱤᱧ ᱟᱹᱜᱩ ᱠᱚᱣᱟ, ᱟᱹᱞᱤᱧ ᱥᱮᱱ ᱠᱟᱛᱮ ᱞᱤᱧ ᱟᱹᱜᱩ ᱠᱚᱣᱟ ᱯᱟᱪᱮ, ᱦᱮᱸ? ᱟᱹᱰᱤ ᱡᱚᱵᱚᱨᱫᱚᱥ᱾ ᱴᱷᱤᱠ ᱜᱮᱭᱟ᱾ ᱴᱷᱤᱠ ᱜᱮᱭᱟ, ᱛᱚᱵᱮ ᱱᱚᱜᱼᱚ ᱱᱚᱝᱠᱟ ᱟᱹᱞᱤᱧ ᱵᱷᱚᱬᱡᱟ ᱥᱟᱶ ᱠᱤᱪᱷᱤ ᱜᱟᱞᱚᱪ ᱱᱚᱜᱼᱚ ᱱᱚᱝᱠᱟ ᱯᱮ ᱟᱸᱡᱚᱢ ᱧᱚᱜ ᱠᱮᱜᱼᱟ ᱛᱟᱹᱞᱤᱧ᱾ ᱟᱨ ᱪᱮᱫ ᱠᱚᱵᱤᱱ ᱞᱟᱹᱭ ᱧᱚᱜ ᱟᱠᱚᱣᱟ ᱫᱤᱥᱚᱢ ᱦᱚᱲ ᱠᱚ ᱚᱱᱟ ᱫᱟᱜ ᱡᱟᱹᱯᱩᱫ ᱨᱮ? ᱟᱨ ᱫᱤᱥᱚᱢ ᱨᱮ ᱟᱨ ᱱᱚᱣᱟ ᱫᱟᱜ ᱡᱟᱹᱯᱩᱫ ᱨᱮᱢᱟ ᱠᱟᱛᱷᱟ ᱢᱟ ᱢᱟᱹᱱᱢᱤ ᱠᱚᱣᱟᱜ ᱠᱟᱛᱷᱟ ᱫᱚ ᱦᱩᱭᱱᱟ, ᱱᱟᱥᱮ ᱥᱮᱯᱴᱤ ᱧᱚᱜ ᱠᱟᱛᱮ ᱜᱮ ᱫᱟᱬᱟᱱ ᱥᱮᱯᱴᱤ ᱧᱚᱜ ᱠᱟᱛᱮ ᱛᱟᱦᱮᱱ ᱯᱮ᱾ ᱢᱟᱱᱮ ᱪᱮᱫᱟᱜ ᱥᱮ ᱪᱟᱛᱚᱢ ᱦᱚᱭ ᱦᱤᱸᱥᱤᱫ ᱫᱟᱜ ᱠᱟᱱᱟ᱾ ᱦᱳᱭ, ᱢᱟᱱᱮ ᱨᱮᱱᱠᱳᱴ ᱠᱚᱦᱚᱸ, ᱵᱟᱠᱷᱟᱱ ᱨᱩᱣᱟᱹ ᱠᱚ ᱧᱟᱧᱟᱢᱟ ᱯᱟᱪᱮ, ᱦᱮᱸ? ᱦᱚᱭ ᱦᱤᱸᱥᱤᱫ ᱫᱟᱜ ᱠᱟᱱᱟ, ᱟᱨ ᱪᱟᱸᱫᱚ ᱵᱚᱸᱜᱟ ᱛᱤᱨᱮ ᱵᱟᱝᱟ ᱛᱤᱨᱮ, ᱢᱟᱱᱮ ᱚᱠᱟ ᱡᱚᱦᱚᱜ ᱪᱚ ᱚᱠᱟ ᱞᱮᱠᱟ ᱥᱚᱢᱚᱭ ᱵᱮᱥ ᱵᱟᱭ ᱛᱟᱦᱮᱱᱟ᱾ ᱦᱳᱭ, ᱦᱳᱭ᱾ ᱮᱱᱠᱷᱟᱱ ᱱᱟᱥᱮᱱᱟᱜ ᱦᱩᱸᱥᱤᱭᱟᱹᱨ ᱫᱷᱟᱨᱟ, ᱥᱟᱵᱫᱷᱟᱱ ᱫᱷᱟᱨᱟ ᱵᱚ ᱛᱟᱦᱮᱱᱟ᱾ ᱦᱳᱭ, ᱦᱳᱭ᱾ ᱟᱨ ᱡᱟᱦᱟᱸ ᱥᱮᱫ ᱜᱮᱯᱮ ᱪᱟᱞᱟᱜ ᱠᱟᱱᱟ, ᱪᱟᱛᱚᱢ ᱠᱚ ᱨᱟᱹᱯᱩᱫ ᱨᱟᱹᱯᱩᱫᱟᱜ, ᱵᱟᱠᱷᱟᱱ ᱚᱲᱮᱡ ᱚᱲᱮᱡ ᱟᱸᱜᱽᱨᱚᱵ ᱥᱟᱵ ᱠᱟᱛᱮ ᱪᱟᱞᱟᱜ ᱯᱮ, ᱵᱟᱠᱷᱟᱱ ᱟᱹᱰᱤ ᱡᱳᱨ ᱯᱮ ᱞᱚᱦᱚᱫᱚᱜᱼᱟ ᱱᱚᱣᱟ ᱱᱟᱣᱟ ᱫᱟᱜ ᱦᱤᱥᱟᱹᱵ ᱨᱮ, ᱨᱩᱣᱟᱹ ᱠᱚ ᱟᱡᱟᱨ ᱠᱚ ᱠᱷᱩᱜ ᱢᱟᱸᱫᱟ ᱠᱚ ᱟᱹᱰᱤ ᱡᱳᱨ ᱡᱟᱱᱟᱢᱚᱜᱼᱟ ᱵᱟᱠᱷᱟᱱ᱾ ᱦᱳᱭ, ᱦᱳᱭ᱾ ᱟᱫᱚ ᱠᱷᱩᱜ ᱢᱟᱸᱫᱟ ᱠᱚ ᱢᱟᱱᱮ ᱯᱩᱨᱟᱹ ᱢᱮᱨᱚᱢ ᱞᱮᱠᱟ ᱯᱷᱚᱠᱚᱨ ᱯᱷᱚᱠᱚᱨᱮᱢ ᱥᱟᱦᱮᱫᱟ ᱯᱟᱪᱮ, ᱦᱮᱸ? ᱟᱹᱞᱤᱧ ᱞᱤᱧ ᱢᱟᱸᱫᱟ ᱧᱚᱜᱚᱜ ᱠᱟᱱᱟ᱾ ᱢᱟᱸᱫᱟ ᱧᱚᱜᱚᱜ ᱠᱟᱱᱟ᱾ ᱟᱫᱚ ᱦᱚᱞᱟ ᱢᱟᱸᱫᱷᱮᱨ ᱡᱟᱹᱲᱤ ᱫᱚ ᱦᱳᱭ, ᱦᱳᱭ, ᱢᱟᱱᱮ ᱨᱚᱡᱚ ᱯᱚᱨᱚᱵᱽ ᱨᱮᱱᱟᱜ ᱱᱚᱣᱟ ᱡᱟᱦᱟᱸ ᱛᱤᱱᱟᱹᱜ ᱯᱟᱛᱟ ᱠᱚ ᱦᱩᱭᱩᱜ ᱠᱟᱱᱟ, ᱚᱱᱟ ᱠᱚᱨᱮ ᱜᱮ ᱯᱩᱭᱥᱟᱹ ᱢᱟᱵᱤᱱ ᱪᱟᱵᱟ ᱠᱟᱜᱼᱟ᱾ ᱵᱟᱠᱷᱟᱱ ᱚᱱᱟ ᱨᱟᱱ ᱠᱤᱨᱤᱧ ᱯᱩᱭᱥᱟᱹ ᱦᱚᱸ ᱵᱟᱭ ᱦᱩᱭᱩᱜᱼᱟ ᱯᱟᱪᱮ ᱵᱷᱚᱬᱡᱟ᱾ ᱛᱚ ᱴᱷᱤᱠ ᱜᱮᱭᱟ, ᱪᱮᱫ ᱞᱮᱠᱟ, ᱟᱨ ᱵᱚᱞ ᱮᱱᱮᱡ ᱯᱨᱮᱠᱴᱤᱥ ᱫᱚ ᱵᱚᱱᱫ ᱦᱩᱭ ᱟᱠᱟᱱᱟ? ᱵᱟᱝᱟ, ᱪᱟᱹᱞᱩ ᱟᱠᱟᱱᱟ᱾ ᱪᱟᱹᱞᱩ ᱟᱠᱟᱱ ᱜᱮᱭᱟ? ᱱᱚᱜᱼᱚ ᱱᱚᱝᱠᱟ ᱵᱚᱞ ᱮᱱᱮᱡ ᱱᱟᱦᱟᱜ ᱠᱤᱱ ᱪᱟᱹᱞᱩ ᱟᱠᱟᱫ ᱜᱮᱭᱟ ᱯᱨᱮᱠᱴᱤᱥ ᱫᱚ᱾ ᱟᱨ ᱱᱤᱛᱚᱜ ᱢᱟ ᱱᱟᱦᱟᱜ ᱥᱠᱩᱞ ᱠᱚ ᱠᱷᱩᱞᱟᱹᱣ ᱞᱟᱹᱜᱤᱫ, ᱟᱨ ᱱᱟᱦᱟᱜ ᱜᱤᱫᱽᱨᱟᱹ ᱠᱤᱱ ᱯᱟᱲᱦᱟᱣ ᱠᱚᱣᱟ᱾ ᱱᱩᱠᱤᱱ ᱫᱚ ᱱᱟᱦᱟᱜ ᱛᱟᱵᱚ ᱢᱟᱪᱮᱫ ᱜᱚᱢᱠᱮ ᱞᱮᱠᱟᱱ ᱠᱤᱱ ᱠᱟᱱᱟ ᱠᱤᱱ ᱛᱟᱵᱚ, ᱡᱟᱦᱟᱸ ᱪᱮ ᱚᱞ ᱪᱤᱠᱤ ᱢᱟᱪᱮᱫ ᱜᱚᱢᱠᱮ ᱞᱮᱠᱟᱱ ᱠᱟᱱᱟ ᱠᱤᱱ᱾ ᱟᱨ ᱱᱩᱠᱤᱱᱟᱜ ᱧᱩᱛᱩᱢ ᱢᱟᱯᱮ ᱵᱟᱰᱟᱭ ᱜᱮᱭᱟ, ᱰᱚᱢᱟᱱ ᱢᱩᱨᱢᱩ ᱵᱟᱪᱮ? ᱵᱟᱝᱟ, ᱵᱟᱝᱟ᱾ ᱚ, ᱰᱚᱢᱟᱱ ᱦᱟᱸᱥᱫᱟ᱾ ᱰᱚᱢᱟᱱ ᱦᱟᱸᱥᱫᱟ ᱛᱟᱹᱠᱤᱱ ᱠᱟᱱᱟ ᱠᱤᱱ ᱛᱟᱵᱚ, ᱴᱷᱤᱠ ᱜᱮᱭᱟ᱾ ᱛᱚ ᱴᱷᱤᱠ ᱜᱮᱭᱟ ᱱᱟᱦᱟᱜ ᱱᱚᱜᱼᱚ ᱱᱚᱝᱠᱟ᱾ ᱟᱨ ᱱᱩᱠᱤᱱ ᱫᱚ ᱱᱟᱦᱟᱜ ᱠᱤᱱ ᱰᱟᱺᱜᱩᱣᱟᱹ ᱜᱮᱭᱟ ᱛᱟᱵᱚ, ᱟᱹᱣᱨᱤ ᱠᱤᱱ ᱵᱟᱯᱞᱟᱜᱼᱟ᱾ ᱦᱮᱸ ᱪᱮ? ᱟᱵᱚ ᱫᱚ ᱱᱚᱝᱠᱟ ᱜᱮ ᱯᱟᱞᱮ ᱫᱚ ᱱᱟᱦᱟᱜ᱾ ᱩᱠᱩ ᱛᱮᱵᱤᱱ ᱵᱟᱯᱞᱟ ᱟᱠᱟᱱ ᱜᱮᱭᱟ? ᱵᱟᱝ, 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 ᱵᱟᱝ᱾ ᱱᱚᱜᱼᱚ ᱱᱚᱝᱠᱟ ᱱᱟᱦᱟᱜ ᱠᱤᱱ ᱞᱟᱹᱭ ᱦᱚᱪᱚ ᱠᱮᱜᱼᱟ, ᱰᱟᱺᱜᱩᱣᱟᱹ ᱜᱮᱭᱟ ᱠᱤᱱ ᱛᱟᱵᱚ, ᱴᱷᱤᱠ ᱜᱮᱭᱟ᱾ ᱟᱨ ᱡᱩᱫᱤ ᱵᱟᱹᱦᱩ ᱠᱚ ᱱᱟᱦᱟᱜ ᱠᱚ ᱧᱟᱢᱚᱜ ᱠᱷᱟᱱ ᱱᱟᱦᱟᱜ, ᱞᱟᱹᱭ ᱢᱟ ᱛᱟᱵᱚ ᱠᱚᱢᱮᱱᱴᱥ ᱢᱟᱫᱽᱫᱷᱚᱢ ᱛᱮᱜᱮ ᱵᱷᱚᱸᱡᱟ ᱛᱟᱹᱠᱤᱱ ᱦᱚᱸᱵᱚ ᱡᱷᱟᱹᱞᱤᱭᱟᱹᱠᱤᱱᱟ ᱵᱟᱪᱮ, ᱦᱮᱸ? ᱟᱹᱰᱤ ᱞᱚᱜᱚᱱ᱾ ᱪᱮᱫᱟᱜ ᱥᱮ ᱚᱲᱟᱜ ᱨᱮ ᱠᱚ ᱮᱠᱞᱟ ᱫᱷᱟᱨᱟ ᱜᱮᱭᱟ ᱛᱟᱵᱚ᱾ ᱦᱳᱭ᱾ ᱪᱮᱫ ᱠᱚᱵᱤᱱ ᱩᱭᱦᱟᱹᱨᱮᱜᱼᱟ? ᱚᱠᱟ ᱠᱚᱨᱮ ᱡᱩᱫᱤ ᱵᱤᱱ ᱫᱚᱦᱚ ᱠᱟᱜ ᱠᱚᱣᱟ ᱵᱟᱹᱦᱩ ᱛᱟᱠᱚ ᱠᱚ ᱞᱟᱹᱭ ᱵᱤᱱ᱾ ᱵᱟᱹᱱᱩᱜ ᱠᱚᱣᱟ, ᱵᱟᱹᱱᱩᱜ ᱠᱚᱣᱟ, ᱵᱟᱹᱦᱩ ᱠᱚᱫᱚ ᱵᱟᱠᱚ ᱧᱟᱢ ᱠᱟᱱᱟ᱾ ᱟᱨ ᱡᱩᱫᱤ ᱵᱤᱱ ᱫᱚᱦᱚ ᱠᱟᱜ ᱠᱚᱣᱟ ᱠᱚᱢᱮᱱᱴᱥ ᱢᱟᱫᱽᱫᱷᱚᱢ ᱛᱮ ᱞᱟᱹᱭ ᱢᱟ ᱛᱟᱵᱚ, ᱴᱷᱤᱠ ᱜᱮᱭᱟ? ᱡᱩᱫᱤ ᱠᱤᱱ ᱫᱚᱦᱚ ᱟᱠᱟᱫ ᱠᱚᱣᱟ, ᱤᱱᱟᱹ ᱠᱷᱟᱱ ᱫᱚ ᱱᱟᱦᱟᱜ ᱞᱤᱧ ᱞᱟᱹᱭᱟ ᱞᱤᱧ᱾ ᱟᱨ ᱵᱟᱹᱱᱩᱜ ᱠᱚᱣᱟ ᱠᱤᱱ ᱢᱮᱱᱮᱫ ᱫᱚ ᱵᱟᱹᱞᱤᱧ ᱞᱟᱹᱭᱮᱜᱼᱟ ᱚᱱᱟᱛᱮ᱾ ᱵᱟᱹᱱᱩᱜ ᱠᱚᱣᱟ, ᱵᱟᱹᱱᱩᱜ ᱠᱚᱣᱟ᱾ ᱟᱨ ᱡᱟᱦᱟᱸ ᱠᱚᱨᱮ ᱡᱩᱫᱤ ᱱᱟᱦᱟᱜ ᱚᱠᱚᱭ ᱠᱚ ᱚᱱᱠᱟ ᱛᱟᱵᱚ ᱦᱮᱱᱟᱜ ᱯᱮᱭᱟ, ᱡᱩᱫᱤ ᱯᱷᱟᱸᱠᱟ ᱫᱷᱟᱨᱟ, ᱤᱱᱟᱹ ᱠᱷᱟᱱ ᱫᱚ ᱱᱚᱰᱮ ᱥᱤᱴ ᱟᱹᱞᱤᱧ ᱯᱟᱥᱴᱟ ᱥᱮᱫ ᱠᱷᱚᱱ ᱦᱚᱸ ᱯᱷᱟᱸᱠᱟ ᱜᱮᱭᱟ᱾ ᱯᱩᱨᱟᱹᱯᱩᱨᱤ? ᱵᱟᱪᱮ? ᱦᱚᱸ᱾ ᱱᱚᱰᱮ ᱯᱮ ᱯᱷᱤᱞᱟᱯ ᱫᱟᱲᱮᱭᱟᱜᱼᱟ᱾ ᱛᱚ ᱴᱷᱤᱠ ᱜᱮᱭᱟ, ᱡᱟᱹᱥᱛᱤ ᱵᱟᱹᱞᱤᱧ ᱜᱟᱞᱚᱪᱮᱜᱼᱟ, ᱱᱚᱜᱼᱚ ᱱᱚᱝᱠᱟ ᱫᱟᱜ ᱮ ᱧᱩᱨ ᱩᱛᱟᱹᱨᱮᱜᱼᱟ ᱛᱟᱵᱚ᱾ ᱪᱚᱞᱚ᱾ ᱢᱟ ᱛᱚᱵᱮ ᱠᱷᱟᱱ ᱥᱟᱱᱟᱢ ᱠᱚᱜᱮ ᱢᱩᱪᱟᱹᱫ ᱨᱮ ᱡᱚᱦᱟᱨ᱾ ᱟᱨ ᱴᱷᱤᱠ ᱜᱮᱭᱟ ᱛᱚᱵᱮ, ᱱᱚᱜᱼᱚ ᱱᱚᱝᱠᱟ ᱛᱮᱦᱮᱧᱟᱜ ᱵᱷᱤᱰᱤᱭᱳ ᱱᱚᱰᱮ ᱜᱮᱞᱤᱧ ᱢᱩᱪᱟᱹᱫ ᱫᱚᱦᱚᱭᱟ ᱜᱟᱛᱮ ᱠᱚ᱾ ᱛᱚ ᱧᱟᱯᱟᱢ ᱟᱵᱚ ᱫᱚᱥᱟᱨ ᱵᱞᱚᱜ ᱨᱮ᱾ ᱛᱚ ᱴᱷᱤᱠ ᱜᱮᱭᱟ, ᱢᱟ ᱟᱹᱞᱤᱧ ᱯᱟᱥᱴᱟ ᱥᱮᱫ ᱠᱷᱚᱱ ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱵᱟᱭ ᱵᱟᱭ, ᱜᱩᱰ ᱱᱟᱭᱤᱴ᱾